ᱡᱚᱦᱟᱨ ᱜᱮ, ᱤᱧ ᱥᱭᱟᱢ ᱠᱤᱥᱳᱨ ᱦᱮᱢᱵᱨᱚᱢ᱾ ᱛᱮᱦᱮᱧ ᱟᱵᱚᱣᱟᱜ ᱧᱩᱛᱩᱢᱟᱱ ᱤᱯᱤᱞ ᱤᱭᱩᱴᱩᱵᱽ ᱪᱮᱱᱮᱞ ᱨᱮ ᱟᱯᱮ ᱢᱤᱫᱴᱮᱱ ᱱᱚᱝᱠᱟᱱ ᱫᱟᱬᱟᱱ ᱡᱟᱭᱜᱟᱧ ᱤᱫᱤᱭᱮᱫ ᱵᱚᱱᱟ, ᱡᱟᱦᱟᱸ ᱫᱚ ᱥᱟᱱᱛᱷᱟᱞ ᱠᱚᱣᱟᱜ ᱢᱤᱫᱴᱮᱱ ᱱᱟᱜᱟᱢ ᱠᱟᱱᱟ, ᱤᱛᱤᱦᱟᱥ ᱠᱟᱱᱟ, ᱦᱤᱥᱴᱨᱤ ᱠᱟᱱᱟ᱾ ᱟᱨ ᱚᱱᱟ ᱫᱚ ᱦᱩᱭᱩᱜ ᱠᱟᱱᱟ ᱦᱤᱡᱽᱞᱟᱹ ᱢᱮᱞᱟ᱾ ᱟᱨ ᱱᱚᱣᱟ ᱦᱤᱡᱽᱞᱟᱹ ᱢᱮᱞᱟ ᱫᱚ ᱟᱵᱚ ᱥᱟᱱᱛᱷᱟᱞ ᱯᱟᱨᱜᱟᱱᱟ ᱫᱩᱢᱠᱟ ᱵᱟᱡᱟᱨ ᱥᱩᱨ ᱨᱮ ᱢᱮᱱᱟᱜᱼᱟ᱾ ᱟᱨ ᱛᱟᱦᱚᱞᱮ ᱢᱟ ᱛᱮᱦᱮᱧ ᱫᱮᱞᱟ ᱵᱚᱱ ᱚᱱᱟ ᱡᱟᱭᱜᱟ, ᱚᱱᱟ ᱧᱮᱞ ᱞᱟᱹᱜᱤᱫ, ᱚᱸᱰᱮᱱᱟᱜ ᱵᱟᱰᱟᱭ ᱞᱟᱹᱜᱤᱫ ᱪᱮᱫ ᱠᱟᱱ ᱛᱟᱵᱚᱱᱟ ᱱᱚᱰᱮᱱᱟᱜ ᱱᱟᱜᱟᱢ ᱟᱨ ᱤᱛᱤᱦᱟᱥ, ᱟᱨ ᱵᱩᱡᱷᱟᱹᱣ ᱨᱮᱱᱟᱜ ᱵᱚᱱ ᱪᱮᱥᱴᱟᱭᱟ ᱵᱚᱞᱮ ᱪᱮᱫ ᱞᱮᱠᱟ ᱛᱮᱦᱮᱧ ᱱᱚᱣᱟ 130 ᱥᱟᱞ ᱠᱷᱚᱱ ᱦᱚᱸ ᱵᱮᱥᱤ, ᱢᱚᱴᱟᱢᱩᱴᱤ 32-33 ᱥᱟᱞ ᱦᱩᱭᱩᱜ ᱠᱟᱱᱟ ᱱᱚᱣᱟ ᱡᱟᱭᱜᱟ, ᱩᱱ ᱨᱮᱠᱚ ᱮᱦᱚᱵ ᱞᱮᱫᱟ ᱱᱚᱣᱟ ᱢᱮᱞᱟ᱾ ᱟᱨ ᱱᱚᱣᱟ ᱟᱵᱚ ᱞᱟᱹᱜᱤᱫ ᱛᱟᱦᱮᱸ ᱞᱮᱱᱟ, ᱥᱟᱱᱛᱟᱲ ᱦᱚᱯᱚᱱ ᱞᱟᱹᱜᱤᱫ᱾ ᱟᱨ ᱪᱮᱫᱟᱜ ᱠᱚ ᱦᱩᱭ ᱦᱚᱪᱚ ᱞᱮᱫᱟ, ᱪᱮᱫᱟᱜ ᱠᱚ ᱮᱦᱚᱵ ᱞᱮᱫᱟ, ᱪᱮᱫ ᱱᱚᱣᱟ ᱨᱮᱱᱟᱜ ᱩᱫᱽᱫᱮᱥᱥᱚ ᱛᱟᱦᱮᱸ ᱞᱮᱱᱟ, ᱟᱨ ᱱᱤᱛ ᱦᱚᱸ ᱪᱮᱫᱟᱜ ᱵᱷᱟᱨᱚᱛ ᱫᱤᱥᱚᱢ ᱯᱷᱩᱨᱜᱟᱹᱞ ᱠᱟᱛᱮ ᱦᱚᱸ ᱢᱟᱱᱮ ᱱᱚᱰᱮ ᱠᱚ ᱡᱟᱨᱣᱟᱜ ᱠᱟᱱᱟ ᱵᱚᱱ, ᱟᱵᱚ ᱵᱚᱱ ᱧᱮᱞ ᱮᱫᱟ, ᱟᱨ ᱥᱚᱨᱠᱟᱨ ᱱᱚᱰᱮ ᱟᱹᱰᱤ ᱫᱷᱩᱢᱫᱷᱟᱢ ᱛᱮ ᱱᱚᱣᱟ ᱢᱮᱞᱟ ᱟᱨ ᱢᱚᱦᱳᱛᱥᱚᱵ ᱮ ᱢᱟᱱᱟᱣ ᱦᱚᱪᱚᱭᱮᱫᱟ᱾ ᱫᱮᱞᱟ ᱵᱚᱱ ᱛᱟᱦᱚᱞᱮ ᱢᱤᱫ ᱫᱚᱢ ᱚᱱᱟ ᱡᱟᱭᱜᱟ, ᱛᱮᱦᱮᱧ ᱫᱚ ᱢᱮᱞᱟ ᱫᱚ ᱵᱟᱝ ᱠᱟᱱ ᱛᱟᱵᱚᱱᱟ, ᱢᱮᱱᱠᱷᱟᱱ ᱯᱷᱟᱸᱠᱟ ᱡᱟᱭᱜᱟ ᱨᱮ ᱪᱮᱫ ᱞᱮᱠᱟ ᱧᱮᱞᱚᱜᱼᱟ ᱚᱱᱟ ᱡᱟᱭᱜᱟ, ᱟᱨ ᱚᱱᱟ ᱨᱮᱱᱟᱜ ᱤᱛᱤᱦᱟᱥ ᱪᱮᱫ ᱠᱟᱱ ᱛᱟᱵᱚᱱᱟ, ᱚᱱᱟ ᱯᱟᱸᱡᱟ ᱨᱮᱱᱟᱜ ᱵᱚᱱ ᱠᱳᱥᱤᱥᱟ᱾ ᱱᱚᱣᱟ ᱡᱟᱭᱜᱟ ᱦᱤᱡᱩᱜ ᱞᱟᱹᱜᱤᱫ ᱫᱚ ᱟᱵᱚ ᱫᱩᱢᱠᱟᱹ ᱵᱟᱡᱟᱨ ᱠᱷᱚᱱ ᱞᱟᱜᱽᱵᱷᱟᱜᱽ 4 ᱠᱷᱚᱱ 5 ᱠᱤᱞᱳᱢᱤᱴᱟᱨ ᱥᱟᱺᱜᱤᱧ ᱨᱮ ᱢᱮᱱᱟᱜᱼᱟ᱾ ᱟᱨ ᱡᱚᱠᱷᱚᱱ ᱱᱚᱣᱟ ᱢᱮᱞᱟ ᱠᱚ ᱦᱩᱭᱩᱜᱼᱟ, ᱩᱱ ᱥᱚᱢᱚᱭ ᱥᱮ ᱮᱥᱮ ᱥᱚᱢᱚᱭ ᱦᱚᱸ ᱚᱴᱳ ᱴᱳᱴᱳ ᱥᱟᱵ ᱠᱟᱛᱮ ᱱᱚᱣᱟ ᱡᱟᱭᱜᱟ ᱵᱚᱱ ᱦᱮᱡ ᱫᱟᱲᱮᱭᱟᱜᱼᱟ᱾ ᱱᱚᱣᱟ ᱡᱟᱭᱜᱟ ᱯᱟᱥᱮ ᱯᱟᱥᱮ ᱛᱮ ᱟᱵᱚ ᱟᱹᱰᱤ ᱩᱛᱟᱹᱨ ᱦᱚᱲ ᱟᱹᱛᱩ ᱥᱮ ᱫᱷᱟᱹᱛᱠᱤ, ᱱᱚᱛᱮ ᱨᱮ ᱦᱤᱡᱽᱞᱟᱹ ᱢᱤᱫᱴᱮᱱ ᱟᱹᱛᱩ ᱢᱮᱱᱟᱜᱼᱟ᱾ ᱟᱫᱚ ᱱᱚᱜᱼᱚᱭ ᱧᱮᱞᱚᱜ ᱠᱟᱱᱟ ᱤᱧᱟᱹᱜ ᱛᱤ ᱠᱷᱚᱱ ᱞᱮᱸᱜᱟ ᱱᱟᱠᱷᱟ ᱢᱤᱫᱴᱮᱱ ᱟᱹᱰᱤ ᱢᱚᱡᱽ ᱦᱤᱡᱽᱞᱟᱹ ᱵᱩᱨᱩ ᱢᱮᱱᱟᱜᱼᱟ᱾ ᱟᱨ ᱚᱱᱟ ᱥᱟᱶᱛᱮ ᱱᱚᱣᱟ ᱦᱤᱡᱽᱞᱟᱹ, ᱱᱚᱣᱟ ᱡᱟᱦᱟᱸ ᱢᱮᱞᱟ ᱦᱩᱭᱩᱜᱼᱟ, ᱱᱚᱣᱟ ᱞᱟᱛᱟᱨ ᱱᱟᱠᱷᱟ ᱫᱚ ᱢᱚᱭᱩᱨᱟᱠᱠᱷᱤ ᱜᱟᱰᱟ ᱟᱹᱛᱩ ᱠᱟᱱᱟ᱾ ᱟᱫᱚ ᱢᱮᱱ ᱜᱟᱱᱚᱜᱼᱟ, ᱯᱨᱚᱠᱨᱤᱛᱤ ᱛᱮ ᱵᱩᱨᱩ ᱢᱩᱸᱰᱩ ᱛᱮ ᱟᱹᱰᱤ ᱢᱚᱡᱽ ᱟᱨ ᱟᱹᱰᱤ ᱡᱤᱭᱟᱹᱲ᱾ ᱡᱟᱦᱟᱸᱭ ᱜᱮᱵᱚᱱ ᱦᱤᱡᱩᱜ, ᱱᱚᱰᱮ ᱵᱚᱱ ᱧᱮᱞ ᱫᱟᱲᱮᱭᱟᱜᱼᱟ ᱟᱨ ᱵᱚᱱ ᱮᱦᱥᱟᱥ ᱫᱟᱲᱮᱭᱟᱜᱼᱟ, ᱚᱱᱩᱵᱷᱚᱵ ᱫᱟᱲᱮᱭᱟᱜᱼᱟ ᱵᱚᱱ ᱢᱤᱫᱴᱮᱱ ᱱᱚᱝᱠᱟᱱ ᱢᱚᱱᱳᱨᱚᱢ ᱡᱟᱭᱜᱟ, ᱱᱩᱱᱟᱹᱜ ᱢᱚᱡᱽ ᱡᱟᱭᱜᱟ, ᱫᱩᱞᱟᱹᱲ ᱡᱟᱭᱜᱟ, ᱡᱮ ᱵᱚᱞᱮ ᱡᱤᱵᱚᱱ ᱨᱮ ᱟᱯᱮ ᱦᱚᱸ ᱢᱤᱫ ᱫᱚᱢ ᱱᱚᱣᱟ ᱢᱮᱞᱟ ᱥᱚᱢᱚᱭ ᱠᱚᱢ ᱥᱮ ᱠᱚᱢ ᱱᱚᱰᱮ ᱦᱤᱡᱩᱜ ᱛᱟᱵᱚᱱ ᱯᱮ ᱟᱨ ᱧᱮᱞ ᱛᱟᱵᱚᱱ ᱯᱮ ᱱᱚᱣᱟ ᱨᱮᱱᱟᱜ ᱢᱟᱱᱮ ᱪᱮᱫ ᱞᱮᱠᱟ ᱦᱚᱲ ᱠᱚ ᱱᱚᱰᱮ ᱠᱚ ᱡᱟᱨᱣᱟᱜᱼᱟ ᱟᱨ ᱠᱚ ᱵᱷᱤᱲᱚᱜᱼᱟ᱾ ᱟᱨ ᱱᱚᱣᱟ ᱢᱮᱞᱟ ᱢᱟᱱᱮ 7 ᱫᱤᱱ, ᱞᱟᱜᱽᱵᱷᱟᱜᱽ ᱥᱚᱯᱛᱟᱦ ᱫᱤᱱ ᱨᱮᱱᱟᱜ ᱦᱩᱭᱩᱜᱼᱟ᱾ ᱟᱨ ᱦᱮᱡ ᱥᱟᱶ ᱛᱮᱜᱮ ᱱᱚᱰᱮ ᱟᱹᱰᱤ ᱢᱚᱡᱽ ᱧᱮᱞᱚᱜ ᱛᱟᱵᱚᱱᱟ ᱡᱚᱦᱟᱨ, ᱱᱚᱰᱮ ᱱᱚᱛᱮ ᱫᱚ ᱥᱣᱟᱜᱚᱛᱚᱢ ᱠᱚ ᱚᱞ ᱟᱠᱟᱫᱼᱟ, ᱡᱚᱦᱟᱨ᱾ ᱮᱭᱥᱮ ᱦᱚᱸ ᱟᱵᱚ ᱦᱚᱲᱟᱜ ᱥᱚᱵᱫ ᱠᱟᱱᱟ, ᱡᱟᱦᱟᱸᱭ ᱜᱮ ᱧᱟᱢ ᱥᱟᱶ ᱛᱮᱜᱮ ᱡᱚᱦᱟᱨ᱾ ᱱᱤᱛᱚᱜ ᱯᱩᱨᱟᱹ ᱫᱩᱱᱤᱭᱟᱹ ᱨᱮ ᱦᱚᱲ ᱠᱚ ᱡᱚᱦᱟᱨ ᱡᱚᱝ ᱠᱟᱱᱟ᱾ ᱟᱨ ᱮᱭᱥᱮ ᱦᱚᱸ ᱡᱷᱟᱲᱠᱷᱚᱸᱰ ᱥᱚᱨᱠᱟᱨ ᱱᱤᱛᱚᱜ ᱟᱵᱚ ᱱᱚᱣᱟ ᱡᱚᱦᱟᱨ ᱥᱚᱵᱫ, ᱢᱟᱱᱮ ᱱᱚᱢᱚᱥᱠᱟᱨ ᱡᱟᱭᱜᱟ ᱨᱮ ᱥᱮ ᱜᱩᱰ ᱢᱚᱨᱱᱤᱝ ᱡᱟᱭᱜᱟ ᱨᱮ ᱡᱚᱦᱟᱨ ᱥᱚᱵᱫ ᱨᱮᱱᱟᱜ ᱜᱮ ᱥᱟᱥᱚᱱ ᱯᱨᱚᱥᱟᱥᱚᱱ ᱠᱚ ᱩᱯᱭᱳᱜᱮᱫ ᱛᱟᱵᱚᱱᱟ᱾ ᱢᱮᱱ ᱜᱟᱱᱚᱜᱼᱟ, ᱥᱟᱯᱷᱟ ᱠᱟᱛᱷᱟ, ᱱᱤᱭᱟᱹ ᱫᱚ ᱯᱩᱨᱟᱹ ᱜᱮ ᱟᱵᱚ ᱥᱟᱱᱛᱟᱲ ᱞᱟᱹᱜᱤᱫ, ᱟᱵᱚ ᱦᱚᱲ ᱞᱟᱹᱜᱤᱫ, ᱟᱵᱚ ᱦᱚᱲᱟᱜ ᱫᱤᱥᱚᱢ, ᱟᱵᱚ ᱦᱚᱲᱟᱜ ᱫᱷᱟᱹᱨᱛᱤ ᱨᱮ ᱱᱚᱣᱟ ᱢᱮᱞᱟ ᱦᱩᱭ ᱠᱟᱱᱟ ᱥᱮ ᱦᱩᱭ ᱦᱤᱡᱩᱜ ᱠᱟᱱᱟ ᱟᱨ ᱦᱩᱭᱩᱜ ᱛᱮᱜᱮ ᱢᱮᱱᱟᱜᱼᱟ᱾ ᱟᱨ ᱤᱧ ᱟᱥᱟᱜᱼᱟ ᱵᱚᱞᱮ ᱡᱟᱭᱡᱩᱜᱽ ᱜᱮ ᱱᱚᱝᱠᱟ ᱜᱮ ᱦᱩᱭᱩᱜᱼᱟ᱾ ᱟᱹᱰᱤ ᱞᱟᱹᱴᱩ ᱢᱟᱱᱮ ᱤᱛᱤᱦᱟᱥ ᱟᱨ ᱟᱭᱢᱟ ᱠᱟᱹᱦᱱᱤ ᱱᱚᱣᱟ ᱡᱟᱭᱜᱟᱭ ᱟᱡ ᱴᱷᱮᱡ ᱮ ᱫᱚᱦᱚ ᱟᱠᱟᱫᱼᱟ ᱟᱨ ᱞᱟᱹᱭ ᱨᱮᱱᱟᱜ ᱮ ᱪᱮᱥᱴᱟ ᱟᱠᱟᱫᱼᱟ ᱥᱮ ᱞᱟᱹᱭ ᱟᱠᱟᱫᱼᱟ᱾ ᱟᱨ ᱢᱤᱫ ᱫᱚᱢ ᱢᱟ ᱵᱷᱤᱛᱨᱤ ᱥᱮᱫ ᱵᱚᱱ ᱧᱮᱞᱟ, ᱱᱚᱣᱟ ᱨᱮᱱᱟᱜ ᱟᱨ ᱪᱮᱫ ᱪᱮᱫ ᱡᱤᱱᱤᱥ ᱵᱚᱱ ᱯᱟᱸᱡᱟ ᱧᱟᱢ ᱫᱟᱲᱮᱭᱟᱜᱼᱟ᱾ ᱱᱚᱣᱟ ᱢᱮᱞᱟ ᱮᱛᱚᱦᱚᱵ ᱨᱮᱱᱟᱜ ᱥᱚᱢᱚᱭ ᱫᱚ ᱢᱮᱱ ᱟᱠᱚ ᱵᱟᱝᱢᱟ 1855 ᱥᱟᱞ ᱨᱮ ᱡᱚᱠᱷᱚᱱ ᱥᱟᱱᱛᱷᱟᱞ ᱵᱤᱫᱽᱨᱳᱦ, ᱤᱝᱨᱮᱡᱽ ᱵᱷᱟᱨᱚᱛ ᱨᱮᱠᱚ ᱥᱟᱥᱚᱱ ᱞᱮᱫᱟ, ᱟᱵᱚ ᱦᱚᱲ ᱜᱮ ᱢᱤᱫᱴᱮᱱ ᱱᱚᱝᱠᱟᱱ ᱡᱟᱹᱛ ᱠᱟᱱᱟ ᱵᱚᱱ ᱡᱟᱦᱟᱸ ᱫᱚ ᱤᱝᱨᱮᱡᱽ ᱥᱚᱨᱠᱟᱨᱟᱜ ᱵᱤᱨᱳᱫᱷ ᱞᱮᱫᱟ ᱵᱚᱱ᱾ ᱟᱨ ᱩᱱ ᱥᱚᱢᱚᱭ ᱥᱤᱫᱟᱹ ᱠᱟᱹᱱᱦᱩ, ᱪᱟᱸᱫᱽ ᱵᱷैᱨᱚᱵ ᱟᱨ ᱩᱱᱠᱤᱱ ᱨᱮᱱ ᱵᱟᱨᱭᱟ ᱢᱟᱱᱮ ᱢᱤᱥᱮᱨᱟᱛ ᱯᱷᱩᱞᱳ ᱡᱷᱟᱱᱳ ᱡᱟᱦᱟᱸᱭ ᱞᱟᱹᱲᱦᱟᱹᱭ ᱱᱚᱣᱟ ᱠᱚ ᱮᱦᱚᱵ ᱞᱮᱫᱟ ᱤᱝᱨᱮᱡᱽ ᱵᱤᱨᱳᱫᱷ ᱨᱮ, ᱩᱱ ᱥᱚᱢᱚᱭ ᱥᱚᱨᱠᱟᱨ ᱢᱟ ᱡᱟᱦᱟᱸ ᱠᱟᱨᱚᱱ ᱛᱮᱜᱮ ᱟᱵᱚᱣᱟᱜ ᱥᱟᱱᱛᱷᱟᱞ ᱵᱤᱫᱽᱨᱳᱦ ᱫᱟᱵᱟᱣ ᱠᱮᱫᱟ᱾ ᱟᱨ ᱵᱟᱲᱟᱭ ᱜᱮᱭᱟᱵᱚᱱ ᱡᱚᱛᱚ ᱦᱚᱲ ᱛᱤᱱᱟᱹᱜ ᱦᱚᱲ ᱠᱚ ᱜᱚᱡ ᱞᱮᱱ ᱛᱟᱵᱚᱱᱟ ᱥᱮ ᱢᱟᱭᱟᱝ ᱞᱤᱸᱜᱤ ᱞᱮᱱᱟ᱾ ᱟᱫᱚ ᱟᱵᱚ ᱦᱚᱲ ᱤᱝᱨᱮᱡᱽ ᱥᱚᱨᱠᱟᱨᱟᱜ, ᱢᱟᱱᱮ 1855 ᱦᱩᱭ ᱠᱟᱛᱮ ᱦᱚᱸ, ᱥᱟᱱᱛᱷᱟᱞ ᱵᱤᱫᱽᱨᱳᱦ ᱦᱩᱭ ᱠᱟᱛᱮ ᱦᱚᱸ ᱟᱵᱚ ᱦᱚᱲ ᱤᱝᱨᱮᱡᱟᱜ ᱜᱩᱞᱟᱢᱤᱭᱟᱛ ᱵᱟᱵᱚᱱ ᱥᱣᱤᱠᱟᱨᱮᱫ ᱛᱟᱦᱮᱱᱟ, ᱩᱱᱤᱭᱟᱜ ᱠᱟᱛᱷᱟ ᱵᱟᱵᱚᱱ ᱟᱸᱡᱚᱢᱮᱫ ᱛᱟᱦᱮᱱᱟ᱾ ᱟᱨ ᱩᱱᱤ ᱴᱷᱮᱱ ᱠᱷᱚᱱ ᱟᱵᱚᱣᱟᱜ ᱢᱤᱫᱴᱮᱱ ᱨᱟᱸᱜᱟᱣ ᱛᱟᱦᱮᱸ ᱞᱮᱱᱟ ᱦᱚᱲ, ᱪᱤᱠᱟᱹᱛᱮ ᱟᱵᱚᱣᱟᱜ ᱥᱚᱢᱟᱡᱽ ᱥᱤᱥᱴᱮᱢ, ᱟᱵᱚᱣᱟᱜ ᱟᱹᱨᱤᱪᱟᱹᱞᱤ, ᱟᱵᱚᱣᱟᱜ ᱥᱚᱝᱥᱠᱨᱤᱛᱤ, ᱟᱵᱚᱣᱟᱜ ᱡᱟᱹᱛᱤ ᱫᱷᱚᱨᱚᱢ ᱡᱚᱛᱚ ᱜᱮ ᱵᱷᱮᱜᱟᱨ ᱜᱮᱭᱟ᱾ ᱟᱫᱚ ᱤᱝᱨᱮᱡᱽ ᱥᱚᱨᱠᱟᱨ ᱟᱹᱰᱤ ᱟᱸᱴᱮ ᱪᱮᱥᱴᱟ ᱠᱮᱫᱟ ᱡᱮ ᱱᱩᱠᱩ ᱦᱚᱲ ᱪᱤᱠᱟᱹᱛᱮ ᱤᱧᱟᱹᱜ ᱠᱟᱛᱷᱟᱧ ᱞᱟᱹᱭ ᱥᱚᱫᱚᱨ ᱟᱠᱚᱣᱟ, ᱪᱤᱠᱟᱹᱛᱮ ᱤᱧᱟᱹᱜ ᱜᱩᱞᱟᱢ ᱨᱮᱧ ᱟᱹᱜᱩ ᱠᱚᱣᱟ, ᱪᱤᱠᱟᱹᱛᱮ ᱱᱚᱣᱟ ᱫᱤᱥᱚᱢ ᱨᱮᱧ ᱨᱟᱡᱟ ᱱᱩᱠᱩ ᱛᱟᱞᱟᱨᱮ᱾ ᱟᱫᱚ ᱱᱩᱠᱩ ᱴᱷᱮᱱ ᱜᱟᱞᱢᱟᱨᱟᱣ ᱞᱟᱹᱜᱤᱫ ᱤᱝᱨᱮᱡᱽ ᱨᱮᱱ ᱡᱟᱦᱟᱸ ᱢᱟᱱᱮ ᱤᱝᱞᱮᱱᱰ ᱥᱚᱨᱠᱟᱨ ᱩᱱ ᱥᱚᱢᱚᱭ ᱨᱮᱱ, ᱦᱮᱸ, ᱢᱟᱱᱮ ᱢᱮᱛᱟᱣ ᱫᱮᱭᱟᱭ ᱱᱚᱰᱮ ᱨᱤᱱᱤᱡ ᱢᱟᱱᱮ ᱡᱟᱦᱟᱸᱭ ᱥᱟᱦᱮᱵᱮ ᱛᱟᱦᱮᱸ ᱞᱮᱱᱟ, ᱤᱝᱨᱮᱡᱽ ᱥᱟᱦᱮᱵ, ᱩᱱᱤ ᱦᱩᱠᱩᱢ ᱟᱫᱮᱭᱟ ᱵᱚᱞᱮ ᱱᱚᱝᱠᱟᱱ ᱢᱤᱫᱴᱮᱱ ᱡᱤᱱᱤᱥ ᱟᱯᱮ ᱚᱱᱟ ᱡᱟᱭᱜᱟ ᱨᱮ ᱠᱟᱹᱢᱤ ᱯᱮ, ᱛᱟᱠᱤ ᱟᱵᱚᱣᱟᱜ ᱠᱟᱛᱷᱟ, ᱟᱵᱚᱣᱟᱜ ᱡᱟᱦᱟᱸ ᱱᱤᱭᱚᱢ ᱠᱟᱹᱱᱩᱱ ᱠᱟᱱ, ᱚᱸᱰᱮᱱ ᱠᱚ ᱦᱚᱲ ᱪᱤᱠᱟᱹᱛᱤᱧ ᱵᱩᱡᱽ ᱦᱚᱪᱚ ᱠᱚᱣᱟ, ᱟᱨ ᱚᱸᱰᱮᱱ ᱠᱚ ᱦᱚᱲᱟᱜ ᱡᱟᱦᱟᱸ ᱜᱮ ᱥᱩᱵᱤᱫᱷᱟ ᱚᱥᱩᱵᱤᱫᱷᱟ ᱠᱟᱱ, ᱩᱱᱠᱩ ᱪᱤᱠᱟᱹᱛᱮ ᱤᱧ ᱵᱩᱡᱷᱟᱹᱣ ᱫᱟᱲᱮᱭᱟᱜᱼᱟ᱾ ᱚᱱᱠᱟ ᱞᱮᱠᱟᱛᱮ ᱢᱤᱫᱴᱮᱱ ᱥᱟᱢᱚᱧᱡᱚᱥᱥᱚ ᱥᱛᱷᱟᱯᱤᱛ ᱞᱟᱹᱜᱤᱫ, ᱢᱤᱫᱴᱮᱱ ᱥᱚᱨᱠᱟᱨ ᱥᱩᱪᱟᱨᱩ ᱨᱩᱯ ᱛᱮ ᱪᱟᱞᱟᱣ ᱞᱟᱹᱜᱤᱫ, ᱱᱚᱣᱟ ᱯᱩᱨᱟᱹ ᱮᱨᱤᱭᱟ ᱪᱤᱠᱟᱹᱛᱮ ᱜᱩᱞᱟᱢ ᱛᱟᱦᱮᱱᱟ, ᱭᱟ ᱟᱠᱚᱣᱟᱜ ᱡᱟᱦᱟᱸ ᱜᱮ ᱱᱤᱛᱤ ᱠᱟᱱ, ᱡᱟᱦᱟᱸ ᱜᱮ ᱟᱠᱚᱣᱟᱜ ᱠᱟᱹᱱᱩᱱ ᱠᱟᱱ, ᱟᱭᱤᱱ ᱠᱟᱱ, ᱚᱱᱟ ᱯᱟᱥᱱᱟᱣ ᱞᱟᱹᱜᱤᱫ ᱱᱚᱰᱮ ᱢᱤᱫᱴᱮᱱ ᱟᱵᱚ ᱦᱚᱲ ᱡᱟᱨᱣᱟ ᱠᱟᱛᱮ ᱢᱤᱫᱴᱮᱱ ᱢᱮᱞᱟ ᱠᱚ ᱦᱩᱭ ᱦᱚᱪᱚ ᱞᱮᱫᱟ᱾ ᱟᱨ ᱚᱱᱟ ᱢᱮᱞᱟ ᱫᱚ ᱮᱦᱚᱵ ᱞᱮᱱ ᱛᱟᱵᱚᱱᱟ 1890 ᱤᱥᱣᱤ᱾ ᱢᱮᱱ ᱜᱟᱱᱚᱜᱼᱟ, ᱱᱚᱣᱟ ᱡᱟᱭᱜᱟ ᱛᱮᱦᱮᱧ ᱢᱟᱱᱮ ᱞᱟᱜᱽᱵᱷᱟᱜᱽ 120 ᱠᱷᱚᱱ 130-35 ᱥᱟᱞ ᱦᱩᱭ ᱟᱠᱟᱱ ᱛᱟᱵᱚᱱᱟ᱾ ᱟᱨ ᱱᱚᱣᱟ ᱨᱮᱱᱟᱜ ᱩᱫᱽᱜᱷᱟᱴᱚᱱ ᱩᱱ ᱥᱚᱢᱚᱭ 3 ᱯᱷᱮᱵᱽᱨᱩᱣᱟᱨᱤ 1890 ᱤᱥᱣᱤ ᱨᱮ ᱤᱝᱨᱮᱡᱽ ᱟᱯᱥᱟᱨ ᱡᱚᱱ ᱨᱚᱵᱟᱨᱴ ᱠᱚᱥᱴᱮᱭᱟᱨ ᱦᱩᱭ ᱦᱚᱪᱚ ᱞᱮᱫᱟ᱾ ᱟᱨ ᱢᱮᱱᱟᱠᱚ, ᱢᱟᱱᱮ ᱦᱚᱲ ᱵᱩᱡᱷᱟᱹᱣ ᱞᱟᱹᱜᱤᱫ, ᱦᱚᱲ ᱟᱠᱚᱣᱟᱜ ᱱᱤᱭᱚᱢ ᱞᱟᱹᱭ ᱞᱟᱹᱜᱤᱫ, ᱟᱫᱚ ᱟᱭᱢᱟ ᱫᱚᱢ ᱵᱷᱟᱥᱚᱱ ᱨᱮ ᱵᱟᱝᱢᱟ ᱫᱤᱥ is ᱞᱚ ᱥᱮ his ᱞᱚ ᱚᱱᱠᱟ ᱠᱟᱛᱮ ᱞᱟᱹᱭ ᱥᱚᱫᱚᱨᱮᱫ ᱛᱟᱦᱮᱱᱟ ᱵᱟᱨ ᱵᱟᱨ᱾ ᱟᱫᱚ ᱦᱚᱲ ᱫᱚ ᱤᱝᱨᱮᱡᱟᱜ ᱠᱟᱛᱷᱟ ᱵᱟᱠᱚ ᱵᱩᱡᱮᱫ ᱛᱟᱦᱮᱱᱟ, ᱢᱮᱱᱠᱷᱟᱱ ᱚᱱᱮ ᱡᱮ ᱥᱟᱨᱟᱫᱤᱱ his ᱞᱚ, his ᱞᱚᱭ ᱢᱮᱱᱮᱫ ᱛᱟᱦᱮᱱᱟ, ᱚᱱᱠᱟ ᱠᱟᱛᱮ ᱱᱚᱣᱟ ᱢᱮᱞᱟ ᱨᱮᱱᱟᱜ ᱧᱩᱛᱩᱢ ᱦᱤᱡᱽᱞᱟᱹ ᱯᱟᱲᱟᱣ ᱮᱱᱟ᱾ ᱟᱨ ᱯᱟᱥᱮᱫ ᱚᱱᱟ ᱦᱚᱸ ᱦᱩᱭ ᱫᱟᱲᱮᱭᱟᱜᱼᱟ᱾ ᱟᱨ ᱫᱚᱥᱟᱨ ᱠᱟᱛᱷᱟ ᱫᱚ ᱱᱚᱣᱟ ᱠᱟᱱᱟ, ᱱᱚᱰᱮ ᱯᱟᱥᱮ ᱨᱮᱦᱚᱸ ᱢᱤᱫᱴᱮᱱ ᱟᱹᱛᱩ ᱢᱮᱱᱟᱜᱼᱟ, ᱚᱱᱟ ᱫᱚ ᱦᱤᱡᱽᱞᱟ ᱟᱹᱛᱩ ᱠᱚ ᱢᱮᱛᱟᱜᱼᱟ᱾ ᱟᱨ ᱚᱱᱟ ᱥᱟᱶ ᱨᱮ ᱢᱤᱫᱴᱮᱱ ᱟᱹᱰᱤ ᱢᱟᱨᱟᱝ ᱠᱟᱹᱴᱤᱡ ᱯᱟᱨᱟ ᱰᱩᱝᱨᱤ ᱞᱮᱠᱟ ᱢᱮᱱᱟᱜᱼᱟ, ᱚᱱᱟ ᱦᱚᱸ ᱦᱤᱡᱽᱞᱟ ᱰᱩᱝᱨᱤ ᱜᱮᱠᱚ ᱢᱮᱛᱟᱜᱼᱟ᱾ ᱟᱫᱚ ᱪᱟᱦᱮ ᱡᱟᱭᱜᱟ ᱨᱮᱱᱟᱜ ᱧᱩᱛᱩᱢ ᱛᱮ, ᱟᱨ ᱵᱟᱝᱠᱷᱟᱱ ᱢᱮᱱ ᱜᱟᱱᱚᱜᱼᱟ, ᱚᱱᱮ ᱡᱮ his ᱞᱚ ᱢᱮᱱ ᱞᱮᱫᱟ ᱠᱚ ᱟᱭᱢᱟ ᱫᱚᱢ ᱠᱟᱛᱷᱟ ᱨᱮ, ᱫᱤᱥ is ᱞᱚ ᱥᱮ his ᱞᱚ, ᱚᱱᱠᱟ ᱞᱮᱠᱟ ᱛᱮᱦᱚᱸ ᱟᱵᱚ ᱦᱚᱲ ᱱᱚᱣᱟ ᱠᱟᱛᱷᱟ ᱢᱤᱫ ᱫᱚᱢ ᱨᱚᱲ ᱨᱚᱲ ᱛᱮ, ᱠᱟᱛᱷᱟ ᱠᱟᱛᱷᱟ ᱛᱮ his ᱞᱚ ᱨᱮᱱᱟᱜ, ᱢᱟᱱᱮ ᱦᱤᱡᱽᱞᱟᱹ ᱨᱮᱱᱟᱜ ᱢᱮᱞᱟ ᱥᱚᱵᱫᱚ ᱠᱚ ᱩᱪᱪᱟᱨᱚᱱ ᱞᱮᱫᱟ᱾ ᱤᱱᱟᱹ ᱛᱟᱭᱚᱢ ᱦᱩᱭᱱᱟ 1975 ᱤᱥᱣᱤ ᱨᱮ ᱱᱚᱣᱟ ᱥᱟᱱᱛᱷᱟᱞ ᱯᱟᱨᱜᱟᱱᱟ ᱨᱮᱱ ᱡᱟᱦᱟᱸ ᱩᱯᱟᱭᱩᱠᱛ ᱛᱟᱦᱮᱸ ᱞᱮᱱᱟ, ᱡᱮ ᱟᱨ ᱯᱚᱴᱣᱚᱨᱫᱷᱚᱱ, ᱩᱱᱤ ᱱᱚᱣᱟ ᱢᱮᱞᱟ ᱞᱟᱦᱟᱨᱮ ᱡᱚᱱᱡᱟᱛᱤ ᱥᱚᱵᱫ ᱨᱮᱱᱟᱜ ᱮ ᱩᱯᱭᱳᱜᱽ ᱠᱮᱫᱟ᱾ ᱟᱫᱚ ᱡᱚᱱᱡᱟᱛᱤ ᱥᱚᱵᱫ ᱢᱮᱱ ᱠᱮᱫ ᱛᱮ ᱱᱚᱣᱟ ᱡᱟᱭᱜᱟ ᱨᱮᱱᱟᱜ ᱧᱩᱛᱩᱢ ᱡᱚᱱᱡᱟᱛᱤ ᱦᱤᱡᱽᱞᱟᱹ ᱢᱮᱞᱟ ᱦᱩᱭᱱᱟ᱾ ᱟᱫᱚ ᱢᱟᱱᱮ ᱢᱮᱱ ᱜᱟᱱᱚᱜᱼᱟ, ᱢᱟᱱᱮ ᱟᱵᱚ ᱦᱚᱲ ᱠᱚ ᱞᱟᱹᱜᱤᱫ ᱱᱚᱣᱟ ᱢᱮᱞᱟ, ᱟᱨ ᱱᱚᱰᱮ ᱮᱱᱮᱡ ᱥᱮᱨᱮᱧ, ᱟᱭᱢᱟ, ᱪᱮᱫ ᱠᱚ ᱢᱮᱱᱟ, ᱠᱷᱮᱞ ᱠᱩᱫ, ᱟᱭᱢᱟ ᱨᱚᱠᱚᱢ ᱯᱨᱚᱛᱤᱭᱳᱜᱤᱛᱟ, ᱢᱟᱱᱮ ᱦᱚᱲᱟᱜ ᱩᱛᱛᱷᱟᱱ ᱞᱟᱹᱜᱤᱫ᱾ ᱫᱤᱥᱚᱢ ᱢᱟ ᱟᱡᱟᱫ ᱮᱱ ᱛᱟᱵᱚᱱ, ᱟᱫᱚ ᱟᱡᱟᱫ ᱠᱟᱛᱮ ᱦᱚᱲᱟᱜ ᱰᱮᱵᱷᱞᱚᱯᱢᱮᱱᱴ, ᱢᱟᱱᱮ ᱥᱚᱨᱠᱟᱨᱮ ᱠᱷᱚᱡᱚᱜ ᱠᱟᱱ ᱛᱟᱦᱮᱱᱟ ᱦᱚᱲ ᱡᱮᱢᱚᱱ ᱥᱚᱨᱠᱟᱨᱟᱜ ᱭᱳᱡᱽᱱᱟ ᱠᱚ ᱵᱩᱡᱽ, ᱩᱱᱤᱭᱟᱜ ᱠᱟᱹᱢᱤ ᱦᱚᱨᱟ ᱠᱚ ᱵᱩᱡᱽ, ᱟᱨ ᱚᱱᱠᱟᱛᱮ ᱦᱚᱲ ᱠᱚ ᱢᱮᱫ ᱢᱟᱨᱥᱟᱞᱚᱜ, ᱪᱟᱦᱮ ᱢᱟᱱᱮ ᱠᱷᱮᱛᱤ ᱛᱮ, ᱪᱟᱥ ᱠᱟᱹᱢᱤ ᱛᱮ, ᱚᱞᱚᱜ ᱯᱟᱲᱦᱟᱜ ᱛᱮ, ᱟᱠᱚᱣᱟᱜ ᱪᱤᱠᱤᱛᱥᱟ ᱛᱮ, ᱥᱤᱠᱪᱷᱟ ᱛᱮ, ᱥᱮ ᱟᱨᱦᱚᱸ ᱡᱟᱦᱟᱱᱟᱜ ᱚᱱᱠᱟ ᱩᱫᱽᱫᱳᱜᱽ ᱞᱮᱠᱟᱛᱮ, ᱡᱮᱢᱚᱱ ᱩᱱᱠᱩ ᱦᱚᱲ ᱠᱚ ᱢᱟᱨᱥᱟᱞ ᱠᱚ ᱟᱨ ᱩᱱᱠᱩ ᱦᱚᱸ ᱱᱚᱣᱟ ᱵᱷᱟᱨᱚᱛ ᱥᱚᱨᱠᱟᱨ ᱨᱮᱱᱟᱜ ᱡᱟᱦᱟᱸ ᱱᱤᱭᱚᱢ ᱰᱟᱦᱟᱨ ᱠᱟᱱᱟ, ᱚᱱᱟ ᱡᱮᱢᱚᱱ ᱨᱮᱠᱚ ᱦᱤᱡᱩᱜ ᱢᱟ᱾ ᱚᱱᱠᱟ ᱞᱮᱠᱟᱛᱮ 1975 ᱥᱟᱞ ᱨᱮ ᱱᱚᱣᱟ ᱡᱮ ᱟᱨ ᱯᱚᱴᱚᱵᱚᱨᱫᱷᱚᱱ ᱡᱚᱱᱡᱟᱛᱤ ᱥᱚᱵᱫ ᱤᱭᱩᱡᱽ ᱠᱮᱫᱟ᱾ ᱟᱨ ᱩᱱ ᱥᱚᱢᱚᱭ ᱯᱚᱨᱮ ᱤᱝᱨᱮᱡᱽ ᱥᱚᱨᱠᱟᱨ ᱡᱚᱠᱷᱚᱱ ᱫᱤᱥᱚᱢ 1947 ᱨᱮ ᱯᱷᱩᱨᱜᱟᱹᱞ ᱮᱱᱟ, ᱤᱱᱟᱹ ᱛᱟᱭᱚᱢ ᱱᱚᱰᱮᱱᱤᱡ ᱵᱟᱝᱜᱟᱞ ᱥᱚᱨᱠᱟᱨ ᱩᱱ ᱥᱚᱢᱚᱭ ᱚᱱᱟ ᱢᱮᱞᱟᱭ ᱱᱚᱣᱟ ᱦᱚᱸ ᱦᱩᱭ ᱦᱚᱪᱚᱭᱮᱫ ᱛᱟᱦᱮᱱᱟ᱾ ᱵᱟᱝᱜᱟᱞ ᱠᱷᱚᱱ ᱡᱟᱵ ᱵᱤᱦᱟᱨ ᱟᱞᱟᱜᱽ ᱮᱱᱟ, ᱛᱚ ᱵᱤᱦᱟᱨ ᱥᱚᱨᱠᱟᱨ ᱱᱚᱣᱟ ᱨᱮᱱᱟᱜ ᱟᱭᱳᱡᱚᱱᱮᱫ ᱛᱟᱦᱮᱱᱟ᱾ ᱟᱨ ᱵᱤᱦᱟᱨ ᱠᱷᱚᱱ ᱡᱚᱠᱷᱚᱱ 2000 ᱥᱟᱞ ᱨᱮ ᱡᱷᱟᱲᱠᱷᱚᱸᱰ ᱟᱞᱟᱜᱽ ᱮᱱᱟ, ᱩᱱ ᱥᱚᱢᱚᱭ ᱠᱷᱚᱱ ᱱᱚᱣᱟ ᱡᱷᱟᱲᱠᱷᱚᱸᱰ ᱥᱚᱨᱠᱟᱨ ᱱᱚᱣᱟ ᱢᱮᱞᱟ ᱨᱮᱱᱟᱜ ᱯᱚᱨᱤᱪᱟᱞᱚᱱᱟᱭᱟ ᱟᱨ ᱡᱚᱛᱚ ᱠᱤᱪᱷᱩ ᱩᱱᱤᱜᱮ ᱚᱨᱜᱟᱱᱟᱭᱤᱡᱟ᱾ ᱡᱷᱟᱲᱠᱷᱚᱸᱰ ᱨᱟᱡᱽ ᱟᱞᱟᱜᱽ ᱠᱟᱛᱮᱱ 2008 ᱥᱟᱞ ᱨᱮ ᱱᱚᱣᱟ ᱫᱚ ᱢᱤᱫᱴᱮᱱ ᱢᱮᱞᱟ ᱢᱚᱦᱳᱛᱥᱚᱵ ᱨᱩᱯ ᱨᱮᱠᱚ ᱢᱟᱱᱟᱣ ᱨᱮᱱᱟᱜ ᱡᱷᱟᱲᱠᱷᱚᱸᱰ ᱥᱚᱨᱠᱟᱨ ᱮ ᱯᱨᱚᱭᱟᱥ ᱞᱮᱫᱟ᱾ ᱟᱨ ᱤᱱᱟᱹ ᱛᱟᱭᱚᱢ ᱫᱚ 2015 ᱠᱷᱚᱱ ᱱᱤᱭᱟᱹ ᱫᱚ ᱢᱤᱫᱴᱮᱱ ᱨᱟᱡᱽᱠᱤᱭᱟᱹ ᱢᱮᱞᱟ ᱞᱮᱠᱟᱛᱮ ᱱᱚᱣᱟ ᱫᱚᱨᱡᱟ ᱠᱚ ᱮᱢ ᱠᱮᱫᱟ᱾ ᱩᱱ ᱠᱷᱚᱱ ᱱᱚᱣᱟ ᱫᱚ ᱨᱟᱡᱽᱠᱤᱭᱟᱹ ᱡᱚᱱᱡᱟᱛᱤ ᱦᱤᱡᱽᱞᱟᱹ ᱢᱮᱞᱟ ᱞᱮᱠᱟᱛᱮ ᱵᱚᱱ ᱵᱟᱰᱟᱭᱮᱫᱟ᱾ ᱯᱨᱚᱛᱮᱠ ᱵᱚᱪᱷᱚᱨ ᱯᱷᱮᱵᱽᱨᱩᱣᱟᱨᱤ ᱨᱮᱱᱟᱜ ᱮᱛᱚᱦᱚᱵ ᱥᱚᱯᱛᱟ ᱨᱮ ᱞᱟᱜᱽᱵᱷᱟᱜᱽ ᱦᱩᱭ ᱦᱚᱪᱚᱭᱟᱠᱚ ᱱᱚᱣᱟ ᱢᱮᱞᱟ᱾ ᱢᱟ ᱟᱯᱮ ᱡᱟᱵ ᱜᱮ ᱱᱚᱣᱟ ᱢᱮᱞᱟ ᱧᱮᱞ ᱨᱮᱱᱟᱜ ᱥᱚᱢᱚᱭ ᱯᱮ ᱧᱟᱢ ᱟᱯᱮ, ᱩᱱ ᱥᱚᱢᱚᱭ ᱟᱯᱮ ᱯᱮ ᱦᱤᱡᱩᱜᱼᱟ ᱟᱨ ᱢᱟ ᱧᱮᱞ ᱛᱟᱵᱚᱱ ᱯᱮ ᱱᱚᱣᱟ ᱡᱟᱭᱜᱟ ᱮᱱᱮᱡ ᱛᱮ, ᱥᱮᱨᱮᱧ ᱛᱮ, ᱟᱵᱚᱣᱟᱜ ᱡᱟᱦᱟᱸ ᱛᱤᱱᱟᱹᱜ ᱜᱮ ᱞᱟᱭᱼᱞᱟᱠᱪᱟᱨ ᱢᱮᱱᱟᱜ ᱛᱟᱵᱚᱱᱟ, ᱚᱱᱟ ᱱᱚᱰᱮ ᱢᱤᱫᱴᱷᱮᱱ ᱡᱟᱭᱜᱟ ᱨᱮᱵᱚᱱ ᱧᱮᱞ ᱥᱚᱫᱚᱨ ᱫᱟᱲᱮᱭᱟᱜᱼᱟ᱾ ᱟᱨ ᱩᱱ ᱥᱚᱢᱚᱭ ᱨᱮᱱᱟᱜ ᱵᱷᱤᱲ ᱧᱮᱞ ᱞᱮᱠᱟ ᱜᱮ ᱱᱚᱰᱮ ᱜᱟᱱᱚᱜᱼᱟ, ᱛᱤᱱᱟᱹᱜ ᱦᱚᱲ ᱠᱚ ᱦᱤᱡᱩᱜᱼᱟ᱾ ᱟᱨ ᱥᱟᱹᱨᱤᱜᱮ ᱱᱚᱣᱟ 8 ᱫᱤᱱ ᱟᱹᱰᱤ ᱨᱟᱹᱥᱠᱟᱹ ᱛᱮ ᱱᱚᱣᱟ ᱢᱮᱞᱟ ᱛᱤᱨᱮ ᱪᱟᱵᱟᱜᱼᱟ, ᱦᱚᱲ ᱦᱚᱸ ᱵᱟᱠᱚ ᱵᱩᱡᱽ ᱫᱟᱲᱮᱭᱟᱜᱼᱟ᱾ ᱧᱮᱞ ᱵᱚᱱ ᱱᱤᱛ ᱫᱚ ᱵᱷᱤᱛᱨᱤ ᱡᱟᱭᱜᱟ, ᱱᱚᱣᱟ ᱡᱟᱦᱟᱸ ᱫᱩᱣᱟᱹᱨ ᱵᱚᱱ ᱧᱮᱞ ᱧᱟᱢᱮᱫ ᱠᱟᱱ, ᱱᱚᱣᱟ ᱵᱮᱱᱟᱣ ᱫᱚ ᱩᱱ ᱥᱚᱢᱚᱭ ᱨᱮᱱᱟᱜ ᱠᱟᱱ ᱜᱮᱭᱟ᱾ ᱱᱚᱣᱟ ᱵᱮᱱᱟᱣ ᱨᱮᱱᱟᱜ ᱥᱚᱢᱚᱭ ᱫᱚ ᱠᱟᱱᱟ 1922 ᱥᱟᱞ ᱨᱮ, ᱢᱟᱱᱮ ᱢᱮᱱ ᱜᱟᱱᱚᱜᱼᱟ ᱫᱤᱥᱚᱢ ᱯᱷᱩᱨᱜᱟᱹᱞ ᱞᱟᱦᱟ ᱨᱮᱜᱮ ᱤᱝᱨᱮᱡᱽ ᱠᱚᱠᱚ ᱵᱮᱱᱟᱣ ᱦᱚᱴᱚ ᱞᱮᱫᱟ᱾ ᱟᱨ ᱱᱚᱣᱟ ᱪᱮᱛᱟᱱ ᱨᱮᱦᱚᱸ ᱵᱚᱱ ᱫᱮᱡᱚᱜᱼᱟ, ᱪᱮᱛᱟᱱ ᱠᱷᱚᱱ ᱵᱚᱱ ᱱᱚᱣᱟ ᱟᱰᱮ ᱯᱟᱥᱮ ᱮᱨᱤᱭᱟ ᱨᱮᱱᱟᱜ ᱧᱮᱞ ᱨᱮᱱᱟᱜ ᱵᱚᱱ ᱠᱳᱥᱤᱥᱟ, ᱱᱚᱣᱟ ᱪᱮᱫ ᱡᱟᱭᱜᱟ ᱠᱟᱱᱟ᱾ ᱟᱨ ᱱᱚᱣᱟ ᱢᱮᱞᱟ ᱨᱮᱱᱟᱜ ᱮᱛᱚᱦᱚᱵ ᱫᱚ ᱤᱝᱨᱮᱡᱽ ᱚᱯᱷᱤᱥᱟᱨ ᱡᱚᱱ ᱨᱚᱵᱟᱨᱴ ᱠᱚᱥᱴᱮᱭᱟᱨᱥ 3 ᱯᱷᱮᱵᱽᱨᱩᱣᱟᱨᱤ 1890 ᱤᱥᱣᱤ ᱨᱮ ᱮᱦᱚᱵ ᱞᱮᱫᱟ᱾ ᱤᱱᱟᱹ ᱛᱟᱭᱚᱢ ᱱᱚᱜᱼᱚᱭ ᱡᱮ ᱱᱚᱣᱟ ᱜᱮᱴ ᱵᱮᱱᱟᱣ ᱟᱠᱟᱱ, ᱱᱚᱜᱼᱚᱭ ᱵᱚᱱ ᱧᱮᱞᱮᱫ ᱠᱟᱱ, ᱱᱚᱣᱟ ᱫᱚ 1922 ᱥᱟᱞ ᱨᱮ ᱤᱝᱨᱮᱡᱽ ᱥᱚᱨᱠᱟᱨ ᱜᱮ ᱱᱚᱣᱟ ᱵᱮᱱᱟᱣ ᱦᱚᱪᱚ ᱞᱮᱫᱟ᱾ ᱟᱨ ᱯᱟᱥᱮ ᱱᱚᱣᱟ ᱨᱮ ᱡᱟᱦᱟᱸ ᱱᱚᱜᱼᱚᱭ ᱱᱤᱛ ᱦᱚᱸ ᱧᱮᱞᱚᱜ ᱠᱟᱱᱟ, ᱟᱹᱰᱤ ᱢᱚᱴᱟ ᱢᱚᱴᱟ ᱯᱟᱥᱮᱱ ᱠᱟᱯᱟᱴ ᱠᱚ ᱛᱟᱦᱮᱸ ᱞᱮᱱᱟ᱾ ᱟᱨ ᱦᱚᱭᱛᱳ ᱵᱮᱱᱟᱣ ᱟᱨᱦᱚᱸ ᱪᱮᱫ ᱞᱮᱠᱟ ᱪᱚ ᱩᱱᱤ ᱪᱮᱥᱴᱟ ᱞᱮᱫᱟ ᱥᱚᱨᱠᱟᱨ, ᱟᱫᱚ ᱫᱤᱥᱚᱢ ᱯᱷᱩᱨᱜᱟᱹᱞ ᱮᱱᱠᱷᱟᱱ ᱩᱱᱠᱩ ᱨᱮᱱ ᱤᱱᱟᱹ ᱛᱟᱭᱚᱢ ᱥᱚᱨᱠᱟᱨ ᱱᱚᱣᱟ ᱩᱱᱟᱹᱜ ᱵᱟᱠᱚ ᱢᱮᱫ ᱞᱩᱛᱩᱨ ᱮᱫᱟ᱾ ᱢᱮᱱᱠᱷᱟᱱ ᱱᱤᱛ ᱫᱚ ᱟᱭᱢᱟ ᱠᱤᱪᱷᱩ ᱵᱤᱦᱟᱨ ᱠᱷᱚᱱ ᱡᱷᱟᱲᱠᱷᱚᱸᱰ ᱦᱩᱭ ᱠᱟᱛᱮ ᱟᱭᱢᱟ ᱠᱤᱪᱷᱩ ᱠᱟᱹᱢᱤ ᱱᱚᱰᱮ ᱮᱦᱚᱵ ᱟᱠᱟᱱᱟ᱾ ᱵᱷᱚᱵᱚᱱ ᱱᱤᱨᱢᱟᱱ ᱠᱚ ᱥᱮ ᱟᱭᱢᱟ ᱠᱤᱪᱷᱩ ᱥᱟᱢᱩᱫᱟᱭᱤᱠ ᱵᱷᱚᱵᱚᱱ ᱠᱚ, ᱟᱨᱦᱚᱸ ᱠᱤᱪᱷᱩ ᱠᱚ ᱥᱮ ᱦᱚᱲᱟᱜ ᱥᱩᱠ ᱥᱩᱵᱤᱫᱷᱟ ᱞᱟᱹᱜᱤᱫ ᱡᱟᱛᱮ ᱵᱷᱟᱞᱮ ᱟᱨ ᱢᱚᱡᱽ ᱱᱟᱯᱟᱭ ᱦᱩᱭᱩᱜ᱾ ᱱᱚᱜᱼᱚᱭ ᱵᱚᱱ ᱧᱮᱞᱮᱫ ᱠᱟᱱ ᱱᱚᱝᱠᱟᱛᱮ ᱥᱤᱲᱤ, ᱟᱨ ᱱᱚᱣᱟ ᱫᱚ ᱫᱩᱣᱟᱹᱨ ᱠᱟᱱᱟ᱾ ᱫᱩᱣᱟᱹᱨ ᱥᱟᱶᱛᱮ ᱢᱤᱫᱴᱮᱱ ᱥᱴᱮᱡᱽ ᱟᱨ ᱢᱤᱫᱴᱮᱱ ᱢᱚᱧᱪ ᱦᱚᱸ ᱠᱟᱱᱟ᱾ ᱱᱚᱣᱟ ᱪᱚᱴ ᱠᱷᱚᱱ ᱜᱮ ᱩᱱ ᱥᱚᱢᱚᱭ ᱨᱮᱱ ᱡᱟᱦᱟᱸᱭ ᱜᱮ ᱥᱚᱨᱠᱟᱨ ᱟᱨ ᱚᱯᱷᱤᱥᱟᱨ ᱥᱮ ᱯᱨᱚᱥᱟᱥᱚᱱᱤᱠ ᱟᱫᱷᱟᱨ ᱛᱮ ᱩᱱᱠᱩ ᱟᱵᱚ ᱦᱚᱲ ᱡᱚᱱ ᱠᱟᱞᱭᱟᱱ ᱞᱟᱹᱜᱤᱫ ᱡᱟᱦᱟᱸ ᱠᱚᱜᱮ ᱢᱟᱱᱮ ᱠᱚ ᱜᱷᱳᱥᱱᱟᱭᱮᱫ ᱛᱟᱦᱮᱱᱟ, ᱱᱚᱣᱟ ᱪᱚᱴ ᱠᱷᱚᱱ ᱩᱱᱠᱩ ᱠᱚ ᱨᱚᱲ ᱥᱚᱫᱚᱨᱮᱫ ᱛᱟᱦᱮᱱᱟ᱾ ᱚᱱᱟ ᱡᱟᱭᱜᱟ ᱵᱚᱱ ᱧᱮᱞᱟ, ᱱᱚᱣᱟ ᱦᱚᱸ 1922 ᱥᱟᱞ, 1922 ᱤᱥᱣᱤ ᱨᱮ ᱱᱚᱣᱟ ᱵᱮᱱᱟᱣ ᱠᱟᱱᱟ᱾ ᱟᱨ ᱱᱤᱛ ᱦᱚᱸ ᱩᱱᱟᱹᱜ ᱠᱮᱴᱮᱡ ᱟᱨ ᱩᱱᱟᱹᱜ ᱢᱚᱡᱽᱵᱩᱛ ᱢᱮᱱᱟᱜᱼᱟ᱾ ᱫᱮᱡᱚᱜ ᱟᱵᱚᱱ ᱪᱚᱴ ᱛᱮ ᱟᱨ ᱚᱸᱰᱮ ᱠᱷᱚᱱ ᱢᱤᱫᱴᱟᱝ ᱵᱟᱦᱨᱮ ᱨᱮᱱᱟᱜ ᱥᱤᱱ ᱥᱤᱱᱟᱨᱤ ᱵᱚᱱ ᱧᱮᱞ ᱜᱚᱴᱟᱭᱟ᱾ ᱱᱚᱣᱟ ᱫᱚ ᱡᱟᱦᱟᱸ ᱚᱱᱟ ᱜᱮᱴ ᱵᱚᱱ ᱧᱮᱞ ᱠᱮᱫᱟ ᱞᱟᱛᱟᱨ ᱠᱷᱚᱱ, ᱚᱱᱟ ᱨᱮᱱᱟᱜ ᱪᱮᱛᱟᱱ ᱡᱟᱭᱜᱟ ᱠᱟᱱᱟ, ᱴᱚᱯ ᱡᱟᱭᱜᱟ ᱠᱟᱱᱟ᱾ ᱟᱨ ᱱᱚᱣᱟ ᱩᱥᱩᱞ ᱯᱤᱸᱰᱟᱹ ᱩᱱ ᱥᱚᱢᱚᱭ ᱠᱚ ᱡᱩᱛ ᱞᱮᱫᱟ, ᱯᱟᱥᱮᱱ ᱩᱱ ᱥᱚᱢᱚᱭ ᱨᱮᱱ ᱥᱚᱨᱠᱟᱨ ᱱᱚᱣᱟ ᱪᱚᱴ ᱠᱷᱚᱡ ᱜᱮ ᱟᱵᱚ ᱱᱚᱣᱟ ᱨᱮᱱ ᱦᱚᱲ ᱱᱚᱜᱼᱚᱭ ᱥᱟᱢᱟᱝ ᱱᱟᱠᱷᱟ ᱟᱨ ᱪᱟᱦᱮ ᱱᱚᱛᱮᱱᱟᱜ ᱥᱟᱢᱟᱝ ᱱᱟᱠᱷᱟ, ᱡᱟᱦᱟᱸ ᱞᱮᱠᱟ ᱜᱮ ᱵᱟᱱᱟᱨ ᱜᱮ ᱥᱟᱢᱟᱝ ᱥᱟᱢᱟᱝ ᱜᱮ ᱧᱮᱞᱚᱜ ᱠᱟᱱᱟ᱾ ᱟᱫᱚ ᱦᱤᱡᱩᱜ ᱰᱟᱦᱟᱨ ᱫᱚ ᱤᱧᱟᱹᱜ ᱠᱷᱚᱡ ᱱᱚᱜᱼᱚᱭ ᱡᱟᱦᱟᱸ ᱞᱮᱸᱜᱟ ᱛᱤ ᱢᱮᱱᱟᱜᱼᱟ, ᱱᱚᱛᱮ ᱠᱷᱚᱡ ᱠᱟᱱᱟ᱾ ᱟᱫᱚ ᱩᱱ ᱥᱚᱢᱚᱭ ᱦᱚᱲ ᱠᱚ ᱡᱟᱨᱣᱟᱜ ᱠᱟᱱ ᱛᱟᱦᱮᱱᱟ, ᱱᱚᱰᱮ ᱠᱷᱚᱱ ᱜᱮ ᱩᱱᱠᱩ ᱠᱚ ᱢᱚᱱᱤᱴᱚᱨᱤᱝ ᱮᱫ ᱛᱟᱦᱮᱱᱟ, ᱥᱮ ᱟᱠᱚᱣᱟᱜ ᱡᱟᱦᱟᱸ ᱛᱤᱱᱟᱹᱜ ᱜᱮ ᱞᱟᱹᱭ ᱠᱟᱛᱷᱟ ᱛᱟᱦᱮᱸ ᱞᱮᱱᱟ, ᱢᱟᱱᱮ ᱩᱥᱩᱞ ᱯᱤᱸᱰᱟᱹ ᱨᱮ ᱪᱚᱴ ᱠᱟᱛᱮ ᱩᱱᱠᱩ ᱢᱟᱱᱚᱛ ᱯᱮᱲᱟ ᱡᱟᱦᱟᱸ ᱠᱚ ᱛᱟᱦᱮᱸ ᱞᱮᱱᱟ, ᱱᱚᱰᱮ ᱠᱷᱚᱡ ᱜᱮ ᱟᱭᱢᱟ ᱨᱚᱠᱚᱢ ᱠᱟᱹᱱᱩᱱ ᱥᱮ ᱟᱭᱢᱟ ᱨᱚᱠᱚᱢ ᱱᱤᱭᱚᱢ, ᱟᱭᱢᱟ ᱨᱚᱠᱚᱢ ᱵᱤᱫᱷᱤ, ᱟᱭᱢᱟ ᱨᱚᱠᱚᱢ ᱵᱮᱵᱚᱥᱛᱷᱟ ᱥᱚᱨᱠᱟᱨ ᱟᱠᱚᱣᱟᱜ ᱠᱟᱹᱢᱤ ᱦᱚᱨᱟ ᱟᱢ ᱡᱟᱱᱛᱟ ᱴᱷᱮᱱ, ᱟᱢ ᱯᱟᱵᱽᱞᱤᱠ ᱴᱷᱮᱱ, ᱢᱮᱱ ᱜᱟᱱᱚᱜᱼᱟ ᱟᱵᱚ ᱦᱚᱲ ᱦᱚᱯᱚᱱ ᱴᱷᱮᱱ ᱠᱚ ᱞᱟᱹᱭ ᱥᱚᱫᱚᱨᱮᱫ ᱛᱟᱦᱮᱱᱟ᱾ ᱱᱚᱰᱮ ᱠᱷᱚᱡ ᱜᱮ ᱛᱷᱚᱲᱟ ᱧᱮᱞ ᱟᱵᱚᱱ, ᱱᱚᱜᱼᱚᱭ ᱡᱟᱦᱟᱸ ᱤᱧᱟᱹᱜ ᱞᱮᱸᱜᱟ ᱱᱟᱠᱷᱟ ᱨᱮ ᱚᱱᱟ ᱦᱤᱡᱽᱞᱟᱹ ᱵᱩᱨᱩ ᱡᱟᱦᱟᱸᱧ ᱢᱮᱱᱫᱟ, ᱢᱤᱫᱴᱮᱱ ᱰᱩᱝᱨᱤ ᱞᱮᱠᱟ ᱚᱱᱟ ᱢᱮᱱᱟᱜᱼᱟ᱾ ᱟᱹᱰᱤ ᱢᱚᱡᱽ ᱡᱟᱭᱜᱟ, ᱟᱹᱰᱤ ᱢᱚᱡᱽ ᱫᱨᱤᱥᱥᱚ᱾ ᱚᱸᱰᱮ ᱠᱷᱚᱱ ᱫᱩᱢᱠᱟ ᱥᱟᱦᱟᱨ ᱦᱚᱸ ᱟᱹᱰᱤ ᱢᱚᱡᱽ ᱟᱨ ᱱᱟᱯᱟᱭ ᱧᱮᱞᱚᱜᱼᱟ᱾ ᱟᱨ ᱚᱱᱟ ᱠᱷᱚᱱ ᱤᱧᱟᱹᱜ ᱡᱚᱡᱚᱢ ᱱᱟᱠᱷᱟ ᱮᱠᱫᱚᱢ ᱛᱟᱭᱚᱢ ᱱᱟᱠᱷᱟ ᱯᱟᱦᱴᱟ ᱨᱮ ᱢᱤᱫᱴᱮᱱ ᱦᱟᱞᱠᱟ ᱢᱟᱪᱷᱟ ᱜᱟᱰᱟ ᱧᱮᱞᱚᱜ ᱠᱟᱱ ᱛᱟᱵᱚᱱᱟ᱾ ᱚᱱᱟ ᱜᱟᱰᱟ ᱫᱚ ᱦᱩᱭᱱᱟ ᱢᱚᱭᱩᱨᱟᱠᱠᱷᱤ ᱜᱟᱰᱟ᱾ ᱟᱫᱚ ᱱᱚᱜᱼᱚᱭ ᱜᱟᱰᱟ ᱟᱨ ᱱᱚᱜᱼᱚᱭ ᱵᱩᱨᱩ ᱫᱷᱟᱥᱱᱟ ᱨᱮ ᱢᱤᱫᱴᱮᱱ ᱱᱚᱝᱠᱟᱱ ᱡᱟᱭᱜᱟ, ᱟᱹᱰᱤ ᱜᱮ ᱨᱤᱞᱟᱹᱢᱟᱞᱟ, ᱟᱹᱰᱤ ᱜᱮ ᱡᱤᱭᱟᱹᱲ᱾ ᱟᱨ ᱱᱚᱰᱮ 1890 ᱥᱟᱞ ᱠᱷᱚᱱ ᱟᱵᱚ ᱦᱚᱲ ᱦᱚᱯᱚᱱ ᱟᱠᱚᱣᱟᱜ ᱟᱹᱨᱤᱪᱟᱹᱞᱤ, ᱟᱠᱚᱣᱟᱜ ᱥᱚᱝᱥᱠᱨᱤᱛᱤ, ᱟᱠᱚᱣᱟᱜ ᱡᱟᱹᱛᱤ ᱫᱷᱚᱨᱚᱢ ᱞᱮᱠᱟᱛᱮ ᱱᱚᱣᱟ ᱡᱟᱭᱜᱟ ᱠᱚ ᱦᱮᱡ ᱟᱹᱜᱩ ᱟᱠᱟᱱᱟ, ᱥᱟᱹᱠᱷᱤ ᱥᱚᱵᱷᱟ ᱟᱹᱜᱩ ᱟᱠᱟᱫ ᱠᱚ᱾ ᱟᱨ ᱩᱱ ᱥᱚᱢᱚᱭ ᱠᱷᱚᱱ ᱟᱹᱰᱤ ᱧᱩᱛᱩᱢ ᱟᱨ ᱜᱚᱴᱟ ᱡᱟᱭᱜᱟ ᱜᱮ ᱫᱤᱥᱚᱢ ᱫᱩᱱᱤᱭᱟᱹ ᱨᱮ ᱱᱚᱣᱟ ᱡᱟᱭᱜᱟ ᱯᱟᱥᱱᱟᱣ ᱟᱠᱟᱱᱟ᱾ ᱦᱚᱲ ᱠᱚ ᱦᱤᱡᱩᱜᱼᱟ, ᱧᱮᱞ ᱟᱠᱚ ᱟᱨ ᱧᱮᱞ ᱛᱮᱭᱟᱜ ᱢᱮᱱᱟᱜᱼᱟ᱾ ᱯᱟᱦᱞᱤ ᱵᱟᱨ ᱱᱚᱣᱟ ᱡᱟᱭᱜᱟ ᱨᱮ ᱢᱮᱞᱟ 2021 ᱥᱟᱞ ᱨᱮ ᱠᱚᱨᱳᱱᱟ ᱠᱟᱨᱚᱱ ᱛᱮ ᱵᱟᱝ ᱦᱩᱭ ᱜᱚᱴᱟ ᱞᱮᱱᱟ᱾ ᱢᱟᱱᱮ 1890 ᱯᱚᱨᱮ ᱡᱟᱦᱟᱸ ᱢᱮᱞᱟ ᱮᱦᱚᱵ ᱞᱮᱱᱟ, ᱠᱚᱨᱳᱱᱟ ᱜᱮ ᱢᱤᱫᱴᱮᱱ ᱱᱚᱝᱠᱟᱱ ᱫᱤᱥᱚᱢ ᱨᱮ ᱨᱳᱜᱽ ᱟᱡᱟᱨ ᱦᱮᱡ ᱮᱱᱟ, ᱡᱟᱦᱟᱸ ᱥᱚᱢᱚᱭ ᱱᱚᱣᱟ ᱢᱮᱞᱟ ᱦᱚᱸ ᱯᱩᱨᱟᱹ ᱫᱩᱱᱤᱭᱟᱹ ᱵᱚᱱᱫᱚ ᱥᱟᱶᱛᱮ ᱱᱚᱣᱟ ᱢᱮᱞᱟ ᱦᱚᱸ ᱵᱚᱱᱫᱚ ᱞᱮᱱᱟ᱾ ᱚᱱᱟ ᱥᱟᱶᱛᱮ ᱵᱚᱱ ᱧᱮᱞᱟ ᱥᱟᱢᱟᱝ ᱨᱮ ᱢᱤᱫᱴᱮᱱ ᱞᱟᱛᱟᱨ ᱯᱟᱦᱴᱟ ᱨᱮ ᱜᱳᱞ ᱜᱮ ᱧᱮᱞᱚᱜ ᱠᱟᱱ ᱛᱟᱵᱚᱱᱟ᱾ ᱱᱚᱣᱟ ᱫᱚ ᱟᱵᱚᱣᱟᱜ ᱱᱚᱰᱮᱱᱟᱜ ᱢᱟᱹᱡᱷᱤ ᱛᱷᱟᱱ ᱠᱟᱱᱟ᱾ ᱱᱚᱰᱮᱱ ᱠᱚ ᱢᱟᱹᱡᱷᱤ ᱠᱚ ᱢᱮᱞᱟ ᱥᱚᱢᱚᱭ ᱠᱚ ᱯᱩᱡᱟᱹᱭᱟ ᱥᱮ ᱮᱴᱟᱜ ᱥᱚᱢᱚᱭ ᱦᱚᱸ ᱱᱚᱰᱮ ᱠᱚ ᱵᱚᱸᱜᱟ ᱵᱩᱨᱩᱜᱼᱟ᱾ ᱟᱨ ᱱᱚᱜᱼᱚᱭ ᱡᱮ ᱪᱟᱨᱚ ᱛᱚᱨᱚᱯ ᱠᱟᱹᱴᱤᱡ ᱠᱟᱹᱴᱤᱡ ᱠᱷᱩᱲᱯᱤ ᱞᱮᱠᱟ ᱧᱮᱞᱚᱜ ᱠᱟᱱᱟ, ᱟᱫᱚ ᱦᱚᱭᱛᱳ ᱩᱱ ᱥᱚᱢᱚᱭ ᱠᱷᱚᱱ ᱤᱝᱨᱮᱡᱽ ᱥᱚᱨᱠᱟᱨ ᱟᱭᱟᱜ ᱫᱚᱠᱟᱱ ᱞᱮᱠᱟ, ᱥᱴᱚᱞ ᱞᱮᱠᱟ ᱯᱟᱥᱮᱡ ᱭᱟ ᱡᱟᱦᱟᱱᱟᱜ ᱜᱮ ᱯᱨᱚᱪᱟᱨ ᱟᱨ ᱮᱰᱵᱷᱮᱴᱟᱭᱤᱡᱽᱢᱮᱱᱴ ᱞᱮᱠᱟᱭ ᱞᱟᱜᱟᱣᱮᱫ ᱛᱟᱦᱮᱱᱟ᱾ ᱟᱨ ᱱᱤᱛ ᱦᱚᱸ ᱢᱟᱱᱮ ᱵᱟᱝᱜᱟᱞ ᱥᱚᱨᱠᱟᱨ, ᱤᱱᱟᱹ ᱯᱚᱨᱮ ᱵᱤᱦᱟᱨ ᱥᱚᱨᱠᱟᱨ, ᱟᱨ ᱱᱤᱛᱚᱜ ᱡᱟᱦᱟᱸᱭ ᱢᱮᱱᱟᱭ ᱵᱚᱨᱛᱚᱢᱟᱱ ᱨᱮ ᱡᱷᱟᱲᱠᱷᱚᱸᱰ ᱥᱚᱨᱠᱟᱨ, ᱢᱮᱞᱟ ᱥᱚᱢᱚᱭ ᱟᱭᱟᱜ ᱡᱟᱦᱟᱸ ᱛᱤᱱᱟᱹᱜ ᱵᱤᱵᱷᱟᱜᱽ ᱢᱮᱱᱟᱜᱼᱟ, ᱪᱤᱠᱤᱛᱥᱟ ᱵᱤᱵᱷᱟᱜᱽ, ᱥᱤᱠᱪᱷᱟ ᱵᱤᱵᱷᱟᱜᱽ, ᱢᱚᱛᱥᱭᱚ ᱵᱤᱵᱷᱟᱜᱽ, ᱠᱨᱤᱥᱤ ᱵᱤᱵᱷᱟᱜᱽ, ᱡᱚᱱ ᱠᱚᱞᱭᱟᱱ ᱵᱤᱵᱷᱟᱜᱽ, ᱥᱚᱧᱪᱟᱨ ᱵᱤᱵᱷᱟᱜᱽ, ᱛᱤᱱᱟᱹᱜ ᱨᱚᱠᱚᱢ ᱡᱟᱦᱟᱸ ᱜᱮ ᱟᱭᱟᱜ ᱵᱤᱵᱷᱟᱜᱽ ᱠᱚ ᱢᱮᱱᱟᱜ, ᱰᱤᱯᱟᱨᱴᱢᱮᱱᱴ ᱠᱚ ᱢᱮᱱᱟᱜ, ᱚᱱᱟ ᱱᱚᱰᱮ ᱮᱠᱡᱤᱵᱤᱥᱚᱱ ᱫᱟᱨᱟᱭ ᱛᱮ, ᱯᱨᱚᱫᱚᱨᱥᱚᱱᱤ ᱫᱟᱨᱟᱭ ᱛᱮ ᱞᱟᱹᱭ ᱥᱚᱫᱚᱨᱟᱭ ᱟᱨ ᱱᱚᱰᱮᱱ ᱠᱚ ᱦᱚᱲᱮ ᱵᱩᱡᱷᱟᱹᱣ ᱦᱚᱪᱚ ᱨᱮᱱᱟᱜ ᱪᱮᱥᱴᱟᱭᱟ, ᱵᱚᱞᱮ ᱥᱚᱨᱠᱟᱨ ᱟᱯᱮᱭᱟᱜ ᱠᱟᱹᱢᱤ ᱦᱚᱨᱟ ᱨᱮ ᱱᱤᱛ ᱦᱚᱸ ᱢᱮᱱᱟᱭᱟ ᱟᱨ ᱢᱟ ᱦᱤᱡᱩᱜ ᱛᱟᱵᱚᱱ ᱯᱮ ᱱᱚᱣᱟ ᱡᱟᱭᱜᱟ ᱟᱨ ᱚᱱᱟ ᱠᱚ ᱠᱟᱹᱢᱤ ᱟᱯᱮ ᱦᱟᱛᱟᱣ ᱦᱟᱢᱮᱴ ᱯᱮ᱾ ᱟᱨ ᱡᱮᱢᱚᱱ ᱢᱟ ᱡᱟᱦᱟᱸ ᱜᱮ ᱦᱩᱭᱮᱱ, ᱡᱟᱦᱟᱸ ᱛᱤᱱᱟᱹᱜ ᱜᱮ ᱫᱤᱥᱚᱢ ᱤᱝᱨᱮᱡᱽ ᱠᱷᱚᱱ ᱯᱷᱩᱨᱜᱟᱹᱞ ᱮᱱ, ᱵᱷᱟᱞᱮ ᱤᱝᱨᱮᱡᱽ ᱜᱮᱠᱚ ᱮᱦᱚᱵ ᱦᱚᱴᱚ ᱞᱮᱫᱟ ᱱᱚᱣᱟ ᱡᱟᱭᱜᱟ᱾ ᱟᱨ ᱚᱱᱟ ᱥᱟᱶᱛᱮ ᱢᱟ ᱢᱤᱢᱤᱫ ᱠᱟᱴᱟ ᱠᱟᱛᱮ ᱡᱚᱛᱚ ᱦᱚᱲ ᱠᱟᱴᱟ ᱠᱷᱚᱱ ᱠᱟᱴᱟ ᱢᱤᱞᱟᱹᱣ ᱠᱟᱛᱮ ᱵᱚᱱ ᱞᱟᱦᱟᱜ ᱢᱟ ᱟᱨ ᱟᱵᱚᱣᱟᱜ ᱫᱤᱥᱚᱢ ᱫᱩᱱᱤᱭᱟᱹ ᱟᱨᱦᱚᱸ ᱵᱚᱱ ᱥᱟᱡᱟᱣ, ᱟᱨᱦᱚᱸ ᱵᱚᱱ ᱥᱩᱥᱟᱹᱨ, ᱟᱨᱦᱚᱸ ᱵᱚᱱ ᱱᱟᱯᱟᱭ᱾ ᱱᱚᱝᱠᱟ ᱫᱤᱥ ᱦᱩᱫᱤᱥ ᱠᱟᱛᱮ ᱱᱚᱣᱟ ᱢᱮᱞᱟ ᱱᱤᱛ ᱦᱚᱸ ᱪᱟᱞᱟᱜ ᱠᱟᱱ ᱜᱮᱭᱟ ᱟᱨ ᱦᱩᱭᱩᱜ ᱠᱟᱱ ᱜᱮᱭᱟ᱾ ᱟᱨ ᱱᱮᱦᱚᱨᱚᱜ ᱛᱟᱵᱚᱱᱟᱹᱧ ᱢᱟ ᱟᱯᱮ ᱦᱚᱸ ᱩᱱ ᱥᱚᱢᱚᱭ ᱨᱮᱱᱟᱜ ᱡᱟᱦᱟᱸ ᱧᱮᱞ ᱟᱹᱰᱤ ᱨᱟᱹᱥᱠᱟᱹ ᱜᱮ ᱵᱩᱡᱷᱟᱹᱜᱼᱟ᱾ ᱠᱚᱢ ᱥᱮ ᱠᱚᱢ ᱡᱟᱦᱟᱸ ᱥᱚᱯᱛᱟᱦ ᱫᱤᱱ 7 ᱠᱷᱚᱱ 8 ᱫᱤᱱ ᱨᱮᱱᱟᱜ ᱢᱮᱞᱟ ᱦᱩᱭᱩᱜᱼᱟ, ᱩᱱ ᱥᱚᱢᱚᱭ ᱵᱟᱝ ᱨᱮᱦᱚᱸ 5 ᱠᱷᱚᱱ 10 ᱞᱟᱠᱷ ᱦᱚᱲ ᱡᱷᱟᱲᱠᱷᱚᱸᱰ, ᱩᱲᱤᱥᱥᱟ, ᱵᱤᱦᱟᱨ, ᱵᱟᱝᱜᱟᱞ, ᱡᱟᱦᱟᱸ ᱠᱚᱨᱮ ᱜᱮ ᱟᱵᱚ ᱦᱚᱲ ᱦᱚᱯᱚᱱ ᱥᱟᱱᱛᱟᱲ ᱢᱮᱱᱟᱜ ᱵᱚᱱ, ᱩᱱᱠᱩ ᱢᱟᱠᱚ ᱦᱮᱡ ᱥᱮᱴᱮᱨᱚᱜ ᱜᱮ, ᱥᱟᱶ ᱥᱟᱶᱛᱮ ᱫᱤᱥᱚᱢ ᱫᱩᱱᱤᱭᱟᱹ ᱠᱷᱚᱱ ᱦᱚᱸ, ᱵᱤᱫᱮᱥ ᱠᱷᱚᱱ ᱦᱚᱸ ᱯᱚᱨᱭᱚᱴᱚᱠ ᱠᱚ ᱩᱱ ᱥᱚᱢᱚᱭ ᱠᱚ ᱦᱤᱡᱩᱜᱼᱟ ᱟᱨ ᱠᱚ ᱧᱮᱞᱟ ᱵᱚᱞᱮ ᱟᱵᱚᱣᱟᱜ ᱞᱟᱭᱼᱞᱟᱠᱪᱟᱨ, ᱟᱹᱨᱤᱪᱟᱹᱞᱤ, ᱥᱚᱝᱥᱠᱨᱤᱛᱤ, ᱡᱟᱹᱛᱤ ᱟᱨ ᱫᱷᱚᱨᱚᱢ᱾ ᱛᱮᱦᱮᱧ ᱟᱹᱰᱤ ᱜᱚᱨᱵᱚ ᱟᱹᱭᱠᱟᱹᱜ ᱠᱟᱱᱟ, ᱡᱟᱦᱟᱸᱭ ᱱᱚᱜᱼᱚ ᱱᱚᱣᱟ ᱧᱮᱞ ᱫᱟᱵᱚᱱ ᱩᱱ ᱥᱚᱢᱚᱭ 1922 ᱥᱟᱞ ᱨᱮ ᱡᱚᱠᱷᱚᱱ ᱤᱝᱨᱮᱡᱽ ᱥᱚᱨᱠᱟᱨ ᱱᱚᱣᱟᱭ ᱵᱮᱱᱟᱣ ᱞᱮᱫᱟ, ᱛᱤᱱᱟᱹᱜ ᱢᱚᱡᱽᱵᱩᱛ ᱢᱮᱱᱟᱜᱼᱟ, ᱛᱤᱱᱟᱹᱜ ᱠᱮᱴᱮᱡ ᱢᱮᱱᱟᱜᱼᱟ᱾ ᱱᱤᱛ ᱢᱟ ᱡᱟᱦᱟᱸᱭ ᱜᱮ ᱥᱚᱨᱠᱟᱨ ᱠᱚᱠᱚ ᱵᱮᱱᱟᱣ ᱮᱫᱟ, ᱟᱹᱰᱤ ᱞᱟᱹᱭᱛᱮ ᱢᱤᱫᱴᱮᱱ ᱞᱟᱡᱟᱯᱟᱲᱟ ᱠᱟᱛᱷᱟ ᱵᱩᱡᱷᱟᱹᱜᱼᱟ, ᱡᱟᱦᱟᱸ ᱫᱚ 5 ᱠᱷᱚᱱ 10 ᱵᱚᱪᱷᱚᱨ ᱦᱚᱸ ᱞᱟᱹᱴᱩ ᱞᱟᱹᱴᱩ ᱵᱤᱞᱰᱤᱝ ᱥᱮ ᱞᱟᱹᱴᱩ ᱞᱟᱹᱴᱩ ᱵᱷᱚᱵᱚᱱ ᱵᱟᱝ ᱵᱮᱱᱟᱜ ᱛᱟᱠᱚᱣᱟ᱾ ᱩᱱᱠᱩ ᱛᱤᱱᱟᱹᱜ ᱠᱩᱨᱩᱢᱩᱴᱩ ᱛᱮ ᱟᱨ ᱛᱤᱱᱟᱹᱜ ᱪᱮᱫ ᱪᱩᱱ ᱥᱮ ᱪᱮᱫ ᱥᱤᱢᱮᱱᱴ ᱥᱮ ᱪᱮᱫ ᱚᱱᱠᱟ ᱫᱷᱤᱨᱤ ᱟᱨ ᱤᱴᱟᱹ ᱠᱚ ᱜᱟᱹᱛᱷᱱᱤ ᱞᱮᱫᱟ, ᱡᱟᱦᱟᱸ ᱫᱚ ᱵᱚᱞᱮ ᱱᱤᱛ ᱦᱚᱸ 100 ᱥᱟᱞ ᱱᱚᱜᱼᱚᱭ ᱡᱮ ᱵᱚᱱ ᱧᱮᱞ ᱮᱫᱟ ᱦᱩᱭᱩᱜ ᱠᱟᱱᱟ, 1922 ᱠᱷᱚᱱ ᱱᱚᱜᱼᱚᱭ 2022 ᱥᱟᱞ ᱦᱩᱭᱱᱟ, 100 ᱵᱚᱪᱷᱚᱨ ᱫᱤᱱ ᱱᱚᱣᱟ ᱦᱩᱭᱱᱟ᱾ ᱟᱨ ᱱᱚᱝᱠᱟ ᱜᱮ 100 ᱵᱚᱪᱷᱚᱨ ᱠᱷᱚᱱ ᱱᱚᱣᱟ ᱛᱤᱸᱜᱩ ᱢᱮᱱᱟᱜᱼᱟ ᱟᱨ ᱠᱮᱴᱮᱡ ᱢᱮᱱᱟᱜᱼᱟ᱾ ᱛᱤᱱᱟᱹᱜ ᱫᱟᱜ ᱡᱟᱹᱯᱩᱫ ᱥᱤᱛᱩᱝ ᱧᱮᱞ ᱟᱠᱟᱫᱼᱟᱭ ᱟᱨ ᱥᱟᱦᱟᱣ ᱠᱟᱜᱼᱟ᱾ ᱟᱨ ᱟᱵᱚ ᱦᱚᱲ ᱢᱮᱱ ᱜᱟᱱᱚᱜᱼᱟ ᱡᱟᱱᱡᱟᱛᱤ ᱟᱵᱚᱨᱮᱱ ᱦᱚᱸ ᱛᱤᱱᱟᱹᱜ ᱯᱤᱲᱦᱤ ᱠᱚ ᱵᱟᱹᱜᱤᱭᱟᱜ ᱵᱚᱱᱟ, ᱦᱟᱲᱟᱢ ᱠᱚ ᱦᱟᱯᱲᱟᱢ ᱠᱚ, ᱟᱨ ᱮᱱ ᱨᱮᱦᱚᱸ ᱱᱚᱣᱟ ᱟᱹᱰᱤ ᱡᱤᱭᱟᱹᱲ ᱟᱨ ᱟᱹᱰᱤ ᱨᱟᱹᱥᱠᱟᱹ ᱟᱨ ᱱᱚᱜᱼᱚᱭ ᱛᱤᱸᱜᱩ ᱢᱮᱱᱟᱜᱼᱟ᱾ ᱱᱚᱜᱼᱚᱭ ᱱᱚᱣᱟ ᱠᱚᱨᱮᱱᱟᱜ ᱫᱷᱤᱨᱤ ᱜᱟᱹᱛᱷᱱᱤ ᱥᱮ ᱤᱴᱟᱹ ᱜᱟᱹᱛᱷᱱᱤ ᱥᱮ ᱡᱟᱦᱟᱸ ᱜᱮ ᱵᱮᱱᱟᱣ ᱟᱠᱟᱱ, ᱦᱩᱭ ᱫᱟᱲᱮᱭᱟᱜᱼᱟ ᱟᱵᱚᱣᱟᱜ ᱢᱚᱡᱽ ᱟᱨ ᱵᱟᱹᱲᱤᱡ ᱞᱟᱹᱜᱤᱫ, ᱚᱱᱟ ᱫᱚ ᱯᱚᱨᱮ ᱠᱟᱛᱷᱟ᱾ ᱢᱮᱱᱠᱷᱟᱱ ᱱᱤᱛ ᱫᱚᱧ ᱢᱮᱱᱟ ᱟᱵᱚᱣᱟᱜ ᱱᱟᱯᱟᱭ ᱞᱟᱹᱜᱤᱫ ᱟᱨ ᱥᱩᱞᱩᱠ ᱞᱟᱹᱜᱤᱫ ᱜᱮᱵᱚᱱ ᱢᱚᱱᱮ᱾ ᱟᱨ ᱢᱮᱱᱠᱷᱟᱱ ᱦᱮᱸ, ᱡᱟᱦᱟᱸ ᱱᱟᱜᱟᱢ ᱠᱟᱱ ᱛᱟᱵᱚᱱᱟ, ᱡᱟᱦᱟᱸ ᱟᱵᱚᱣᱟᱜ ᱤᱛᱤᱦᱟᱥ ᱠᱟᱱ ᱛᱟᱵᱚᱱᱟ, ᱚᱱᱟ ᱫᱚ ᱡᱮᱢᱚᱱ ᱵᱚᱱ ᱫᱤᱥᱟᱹᱭ ᱟᱨ ᱵᱚᱱ ᱫᱚᱦᱚᱭ ᱡᱮ ᱵᱚᱞᱮ ᱤᱝᱨᱮᱡᱽ ᱥᱚᱨᱠᱟᱨ ᱦᱚᱸ ᱟᱵᱚ ᱦᱚᱲ ᱢᱟᱱᱟᱣ ᱵᱟᱛᱟᱣ ᱞᱟᱹᱜᱤᱫ ᱛᱤᱱᱟᱹᱜ ᱠᱚᱥᱟᱢᱚᱱᱫᱤ ᱦᱩᱭ ᱞᱮᱱ ᱛᱟᱭᱟ ᱟᱨ ᱥᱮ ᱟᱵᱚ ᱥᱟᱶᱛᱮ ᱛᱤᱱᱟᱹᱜ ᱞᱟᱹᱲᱦᱟᱹᱭ ᱠᱟᱛᱮ ᱩᱱᱤ ᱟᱵᱚ ᱥᱮᱱ ᱢᱤᱫᱴᱮᱱ ᱥᱟᱢᱚᱧᱡᱚᱥᱥᱚ ᱥᱛᱷᱟᱯᱤᱛ ᱞᱟᱹᱜᱤᱫ, ᱢᱤᱫᱴᱮᱱ ᱥᱩᱞᱩᱠ ᱥᱟᱹᱜᱟᱹᱭ ᱵᱮᱱᱟᱣ ᱞᱟᱹᱜᱤᱫ ᱩᱱ ᱥᱚᱢᱚᱭ ᱱᱚᱣᱟ ᱦᱤᱡᱽᱞᱟᱹ ᱢᱮᱞᱟ ᱨᱮᱱᱟᱜ ᱮᱛᱚᱦᱚᱵ ᱮ ᱫᱚᱦᱚ ᱞᱮᱫᱟ᱾ ᱱᱚᱣᱟ ᱦᱤᱡᱽᱞᱟᱹ ᱢᱮᱞᱟ ᱮᱦᱚᱵ ᱠᱷᱚᱱ ᱯᱚᱨᱮ ᱚᱱᱟ ᱫᱚ ᱦᱟᱸᱜ ᱵᱟᱝ ᱞᱟᱹᱭ ᱜᱚᱴᱟ ᱫᱟᱲᱮᱭᱟᱜ ᱠᱟᱱᱟ, ᱱᱚᱰᱮᱱ ᱠᱚ ᱦᱟᱯᱲᱟᱢ ᱠᱚᱜᱮ ᱥᱮ ᱱᱚᱰᱮᱱ ᱠᱚ ᱢᱟᱹᱡᱷᱤ ᱵᱟᱵᱟ ᱠᱚ ᱞᱟᱹᱭ ᱫᱟᱲᱮᱭᱟᱜᱼᱟ᱾ ᱟᱵᱚᱣᱟᱜ ᱡᱟᱦᱟᱸ ᱢᱤᱫᱴᱮᱱ ᱢᱟᱹᱡᱷᱤ ᱛᱷᱟᱱ, ᱱᱚᱣᱟ ᱦᱤᱡᱽᱞᱟᱹ ᱢᱮᱞᱟ ᱴᱟᱺᱰᱤ ᱨᱮ ᱟᱨ ᱮᱠᱫᱚᱢ ᱛᱟᱞᱟ ᱨᱮ ᱱᱚᱣᱟ ᱢᱮᱱᱟᱜᱼᱟ᱾ ᱟᱵᱚ ᱦᱚᱲ ᱩᱱ ᱥᱚᱢᱚᱭ ᱯᱩᱡᱟᱹᱜ ᱟᱠᱚ, ᱯᱩᱨᱟᱹ ᱵᱚᱪᱷᱚᱨ ᱫᱤᱱ ᱠᱚ ᱱᱚᱰᱮ ᱠᱚ ᱟᱯᱱᱟᱨ ᱠᱟᱹᱢᱤ ᱦᱚᱨᱟ ᱛᱮᱠᱚ ᱦᱤᱡᱩᱜᱼᱟ᱾ ᱟᱨ ᱢᱮᱞᱟ ᱥᱚᱢᱚᱭ ᱢᱟ ᱡᱟᱦᱟᱸ ᱜᱮ 7 ᱫᱤᱱ ᱭᱟ 8 ᱫᱤᱱ ᱢᱮᱞᱟ ᱦᱩᱭᱩᱜ ᱛᱟᱵᱚᱱ, ᱩᱱ ᱥᱚᱢᱚᱭ ᱵᱚᱱ ᱧᱮᱞ ᱟᱵᱚᱱ ᱟᱵᱚᱣᱟᱜ ᱢᱤᱫᱴᱮᱱ ᱦᱤᱡᱽᱞᱟᱹ ᱢᱮᱞᱟ ᱨᱮᱱᱟᱜ ᱢᱟᱹᱡᱷᱤ ᱛᱷᱟᱱ᱾ ᱤᱧ ᱟᱥᱟᱜ ᱠᱟᱱᱟ ᱯᱟᱥᱮᱡ ᱱᱚᱣᱟ ᱢᱟᱹᱡᱷᱤ ᱛᱷᱟᱱ ᱦᱚᱸ 130 ᱥᱟᱞ ᱥᱮ 135 ᱥᱟᱞ ᱢᱟᱨᱮ ᱠᱟᱱ ᱛᱟᱵᱚᱱᱟ᱾ ᱱᱚᱝᱠᱟ ᱤᱧ ᱤᱧᱟᱹᱜ ᱢᱚᱱᱮᱛᱮᱧ ᱫᱤᱥ ᱦᱩᱫᱤᱥ ᱛᱮᱧ ᱢᱮᱱ ᱦᱚᱪᱚᱭᱮᱫᱟ᱾ ᱢᱮᱱᱠᱷᱟᱱ ᱮᱱᱨᱮᱦᱚᱸ ᱢᱤᱫᱴᱮᱱ ᱠᱩᱞᱤ ᱱᱚᱣᱟ ᱠᱚᱨᱮᱱ ᱢᱟᱹᱡᱷᱤ ᱵᱟᱵᱟ ᱴᱷᱮᱱ ᱛᱟᱦᱮᱱᱟ, ᱵᱚᱞᱮ ᱱᱚᱣᱟ ᱨᱮᱱᱟᱜ ᱛᱤᱱᱟᱹᱜ ᱢᱟᱨᱮ ᱤᱛᱤᱦᱟᱥ ᱠᱟᱱ ᱛᱟᱵᱚᱱᱟ ᱟᱨ ᱱᱟᱜᱟᱢ ᱠᱟᱱ ᱛᱟᱵᱚᱱᱟ᱾ ᱟᱨ ᱱᱚᱰᱮ ᱦᱚᱲ ᱦᱚᱯᱚᱱ ᱟᱵᱚᱨᱮᱱ ᱱᱟᱭᱠᱮ ᱠᱚ, ᱢᱟᱹᱡᱷᱤ ᱵᱟᱵᱟ ᱠᱚ ᱱᱚᱰᱮ ᱠᱚ ᱯᱩᱡᱟᱹᱭᱟ᱾ ᱟᱨ ᱩᱱ ᱥᱚᱢᱚᱭ ᱫᱚ ᱟᱹᱰᱤ ᱜᱮ ᱢᱚᱡᱽ ᱥᱟᱡᱟᱣ ᱟᱠᱚ ᱱᱚᱣᱟ ᱡᱟᱭᱜᱟ᱾ ᱞᱟᱦᱟ ᱫᱚ ᱢᱤᱫᱴᱮᱱ ᱚᱲᱟᱜ ᱞᱮᱠᱟ ᱱᱚᱰᱮ ᱛᱟᱦᱮᱸ ᱞᱮᱱᱟ᱾ ᱱᱤᱛ ᱫᱚ ᱯᱷᱤᱨ ᱱᱚᱜᱼᱚᱭ ᱯᱟᱠᱠᱟ ᱨᱩᱯ ᱛᱮ ᱱᱚᱰᱮᱱᱟᱜ ᱥᱚᱨᱠᱟᱨ ᱢᱚᱡᱽ ᱢᱟᱪᱷᱟ ᱛᱮ ᱢᱤᱫᱴᱮᱱ ᱰᱷᱟᱹᱞᱟᱹᱭ ᱠᱟᱛᱮ ᱱᱟᱣᱟ ᱨᱩᱯ ᱛᱮ ᱯᱷᱤᱨ ᱵᱮᱱᱟᱣ ᱨᱮᱱᱟᱜ ᱮ ᱪᱮᱥᱴᱟᱭᱮᱫᱟ ᱢᱤᱫᱴᱮᱱ ᱢᱟᱹᱡᱷᱤ ᱛᱷᱟᱱ᱾ ᱟᱯᱮ ᱴᱷᱮᱱ ᱦᱚᱸ ᱱᱚᱣᱟ ᱟᱨᱫᱟᱥ ᱟᱨ ᱢᱟᱱᱮ ᱫᱚᱦᱚᱭᱟᱹᱧ, ᱵᱤᱱᱛᱤᱧ ᱫᱚᱦᱚᱭᱟ ᱡᱮ ᱵᱚᱞᱮ ᱦᱤᱡᱩᱜ ᱛᱟᱵᱚᱱ ᱯᱮ ᱟᱨ ᱡᱟᱵᱜᱮ ᱦᱤᱡᱤᱨᱟᱢ ᱢᱮᱞᱟ ᱯᱮ ᱦᱤᱡᱩᱜᱼᱟ, ᱱᱚᱣᱟ ᱡᱟᱭᱜᱟ ᱨᱮ ᱟᱯᱮ ᱦᱚᱸ ᱯᱩᱡᱟᱹᱭ ᱛᱟᱵᱚᱱ ᱯᱮ, ᱠᱷᱚᱭ ᱛᱟᱵᱚᱱ ᱯᱮ ᱱᱚᱰᱮᱱᱟᱜ ᱫᱤᱞ ᱫᱟᱲᱮ, ᱟᱨ ᱡᱮᱢᱚᱱ ᱟᱵᱚ ᱦᱚᱸ ᱱᱟᱭ ᱱᱟᱯᱟᱭ ᱟᱨ ᱟᱹᱰᱤ ᱨᱟᱹᱥᱠᱟᱹ ᱜᱮᱵᱚᱱ ᱛᱟᱦᱮᱱ, ᱟᱨ ᱡᱮᱢᱚᱱ ᱟᱵᱚᱣᱟᱜ ᱡᱟᱦᱟᱸ ᱜᱮ ᱟᱹᱨᱤᱪᱟᱹᱞᱤ, ᱫᱷᱚᱨᱚᱢ, ᱥᱚᱝᱥᱠᱨᱤᱛᱤ, ᱵᱷᱟᱥᱟ ᱠᱟᱱ, ᱡᱮᱢᱚᱱ ᱫᱤᱥᱚᱢ ᱫᱩᱱᱤᱭᱟᱹ ᱨᱮᱵᱚᱱ ᱯᱟᱥᱱᱟᱣ ᱫᱟᱲᱮ᱾ ᱟᱨ ᱱᱚᱣᱟ ᱨᱮᱱᱟᱜ ᱟᱨ ᱢᱤᱫᱴᱮᱱ ᱩᱰᱩᱠ ᱫᱩᱣᱟᱹᱨ, ᱡᱟᱦᱟᱸᱭ ᱱᱚᱜᱼᱚᱭ ᱵᱚᱱ ᱧᱮᱞᱮᱫ ᱠᱟᱱ, ᱤᱱᱟᱹ ᱛᱟᱭᱚᱢ ᱢᱮᱞᱟ ᱥᱚᱢᱚᱭ ᱫᱚ ᱜᱚᱴᱟ ᱜᱮ ᱱᱚᱣᱟ ᱠᱚᱨᱮ ᱚᱠᱟ ᱨᱮᱜᱮ ᱠᱟᱴᱟ ᱫᱚᱦᱚ ᱞᱮᱠᱟ ᱡᱟᱭᱜᱟ ᱦᱚᱸ ᱵᱟᱝ ᱛᱟᱦᱮᱱᱟ, ᱟᱹᱰᱤ ᱜᱮ ᱵᱷᱤᱲ᱾ ᱛᱟᱲᱟᱢ ᱛᱮᱦᱚᱸ ᱟᱹᱰᱤ ᱩᱱ ᱥᱚᱢᱚᱭ ᱫᱚ ᱢᱟᱱᱮ ᱨᱮᱸᱜᱮ ᱯᱮᱴᱮ, ᱟᱨ ᱧᱮᱞ ᱛᱮᱦᱚᱸ ᱟᱹᱰᱤ ᱨᱟᱹᱥᱠᱟᱹ᱾ ᱟᱭᱢᱟ ᱨᱚᱠᱚᱢ ᱢᱮᱞᱟ, ᱟᱭᱢᱟ ᱨᱚᱠᱚᱢ ᱡᱚᱢᱟᱜ ᱥᱟᱢᱟᱱ, ᱟᱭᱢᱟ ᱨᱚᱠᱚᱢ ᱟᱵᱚᱣᱟᱜ ᱡᱟᱦᱟᱸ ᱜᱮ ᱛᱤ ᱛᱮᱵᱚᱱ ᱵᱮᱱᱟᱣᱮᱫ ᱠᱟᱱ ᱛᱟᱦᱮᱱ ᱩᱱ ᱥᱚᱢᱚᱭ ᱱᱚᱣᱟ ᱢᱮᱞᱟ ᱨᱮᱠᱚ ᱟᱹᱜᱩᱭᱮᱫ ᱛᱟᱦᱮᱱᱟ ᱟᱨ ᱠᱚ ᱟᱹᱠᱷᱨᱤᱧᱮᱫ ᱛᱟᱦᱮᱱᱟ, ᱠᱤᱨᱤᱧ ᱟᱹᱠᱷᱨᱤᱧᱮᱫ ᱛᱟᱦᱮᱱᱟ᱾ ᱟᱨ ᱚᱱᱟ ᱠᱷᱚᱱ ᱡᱟᱦᱟᱸ ᱱᱚᱣᱟ ᱱᱟᱠᱷᱟ ᱵᱚᱱ ᱧᱮᱞᱮᱫ ᱠᱟᱱ, ᱱᱚᱣᱟ ᱱᱟᱠᱷᱟ ᱫᱚ ᱠᱟᱞᱟ ᱠᱮᱱᱫᱨᱚ ᱠᱚ ᱢᱮᱛᱟᱜᱼᱟ᱾ ᱩᱱ ᱥᱚᱢᱚᱭ ᱫᱤᱥᱚᱢ ᱫᱩᱱᱤᱭᱟᱹ ᱨᱮᱱ ᱟᱵᱚ ᱦᱚᱲ ᱟᱨᱴᱤᱥᱴ ᱠᱚ ᱥᱮ ᱟᱨᱦᱚᱸ ᱮᱴᱟᱜ ᱡᱚᱱᱡᱟᱛᱤ ᱞᱮᱠᱟᱱᱟᱜ ᱵᱷᱟᱥᱟ ᱛᱮ ᱟᱠᱚᱣᱟᱜ ᱱᱟᱴᱚᱠ ᱥᱮ ᱮᱱᱮᱡ ᱥᱮᱨᱮᱧ, ᱠᱩᱫᱩᱢ ᱠᱟᱹᱦᱱᱤ, ᱟᱭᱢᱟ ᱨᱚᱠᱚᱢ ᱣᱟᱫ ᱵᱤᱵᱟᱫ ᱯᱨᱚᱛᱤᱭᱳᱜᱤᱛᱟ ᱱᱚᱰᱮ ᱦᱩᱭ ᱥᱚᱫᱚᱨᱚᱜᱼᱟ᱾ ᱢᱤᱫᱴᱮᱱ ᱫᱚ ᱵᱷᱤᱛᱨᱤ ᱢᱤᱫᱴᱮᱱ ᱤᱱᱰᱳᱨ ᱞᱮᱠᱟ ᱢᱮᱱᱟᱜᱼᱟ ᱟᱨ ᱢᱤᱫᱴᱮᱱ ᱫᱚ ᱟᱣᱩᱴᱰᱳᱨ ᱨᱮ᱾ ᱩᱱ ᱥᱚᱢᱚᱭ ᱧᱮᱞ ᱨᱮ ᱟᱹᱰᱤ ᱨᱟᱹᱥᱠᱟᱹ ᱵᱩᱡᱷᱟᱹᱜᱼᱟ᱾ ᱚᱱᱟᱜᱮ ᱱᱤᱛᱚᱜ ᱡᱷᱟᱲᱠᱷᱚᱸᱰ ᱥᱚᱨᱠᱟᱨ ᱯᱷᱤᱨ ᱛᱮ ᱟᱨᱦᱚᱸ ᱢᱚᱡᱽ ᱨᱩᱯ ᱛᱮ ᱵᱮᱱᱟᱣ ᱨᱮᱱᱟᱜ ᱠᱳᱥᱤᱥ ᱮᱫᱟ᱾ ᱟᱨ ᱟᱹᱰᱤ ᱥᱚᱢᱚᱭ ᱠᱷᱚᱡ ᱜᱮ, ᱩᱱ ᱥᱚᱢᱚᱭ ᱠᱷᱚᱡ ᱜᱮ ᱟᱹᱰᱤ ᱡᱟᱦᱟᱸᱭ ᱜᱮᱠᱚ ᱦᱩᱭ ᱠᱟᱱ ᱛᱟᱵᱚᱱ ᱟᱵᱚ ᱥᱟᱶᱛᱟ ᱥᱚᱢᱟᱡᱽ ᱨᱮᱱ ᱠᱟᱞᱟᱠᱟᱨ ᱠᱚ, ᱟᱨᱴᱤᱥᱴ ᱠᱚ, ᱱᱚᱣᱟ ᱡᱟᱭᱜᱟ ᱨᱮ ᱥᱴᱮᱡᱽ ᱠᱚ ᱧᱟᱢᱮᱫ ᱛᱟᱦᱮᱱᱟ ᱟᱠᱚᱣᱟᱜ ᱞᱟᱹᱭ ᱥᱚᱫᱚᱨ ᱞᱟᱹᱜᱤᱫ ᱟᱨ ᱟᱠᱚᱣᱟᱜ ᱴᱮᱞᱮᱱᱴ ᱩᱫᱩᱜ ᱞᱟᱹᱜᱤᱫ᱾ ᱥᱟᱹᱠᱷᱤ ᱢᱮᱱᱟᱜᱼᱟ, ᱞᱟᱜᱽᱵᱷᱟᱜᱽ ᱞᱟᱜᱽᱵᱷᱟᱜᱽ ᱡᱚᱵ ᱠᱷᱚᱱ ᱱᱚᱣᱟ ᱡᱚᱱᱡᱟᱛᱤ ᱢᱮᱞᱟ ᱮᱦᱚᱵ ᱟᱠᱟᱱᱟ ᱟᱨ ᱦᱩᱭ ᱦᱮᱡ ᱟᱠᱟᱱᱟ᱾ ᱱᱚᱜᱼᱚᱭ ᱡᱟᱦᱟᱸ ᱢᱮᱱᱮᱫ ᱠᱟᱹᱱᱟᱹᱧ ᱟᱵᱚᱣᱟᱜ ᱥᱚᱝᱥᱠᱨᱤᱛᱤ ᱯᱟᱥᱱᱟᱣ ᱞᱮᱠᱟᱛᱮ ᱥᱮ ᱩᱱ ᱥᱚᱢᱚᱭ ᱩᱫᱩᱜ ᱥᱚᱫᱚᱨ ᱞᱮᱠᱟᱛᱮ ᱚᱱᱮ ᱡᱮ ᱥᱚᱯᱛᱟᱦ ᱫᱤᱱ, 8 ᱫᱤᱱ, 10 ᱫᱤᱱ ᱢᱮᱞᱟ ᱦᱩᱭᱩᱜ ᱠᱟᱱ ᱛᱟᱵᱚᱱ ᱛᱟᱦᱮᱱᱟ, ᱩᱱ ᱥᱚᱢᱚᱭ ᱨᱟᱹᱥᱠᱟᱹ ᱟᱨ ᱡᱤᱭᱟᱹᱲ ᱫᱚᱦᱚᱭ ᱞᱟᱹᱜᱤᱫ ᱱᱚᱣᱟ ᱠᱚ ᱡᱟᱭᱜᱟ ᱨᱮᱜᱮ ᱟᱵᱚᱣᱟᱜ ᱮᱱᱮᱡ ᱥᱮᱨᱮᱧ, ᱟᱵᱚ ᱠᱚᱨᱮᱱ ᱨᱩᱥᱤᱠᱟ, ᱢᱟᱹᱫᱟᱹᱲᱤᱭᱟᱹ, ᱮᱱᱮᱡ ᱠᱚ, ᱥᱮᱨᱮᱧ ᱠᱚ, ᱟᱠᱚᱣᱟᱜ ᱡᱟᱦᱟᱸ ᱜᱮ ᱴᱮᱞᱮᱱᱴ ᱠᱟᱱ ᱛᱟᱠᱚ, ᱡᱟᱦᱟᱸ ᱜᱮ ᱟᱠᱚᱣᱟᱜ ᱦᱩᱱᱟᱹᱨ ᱠᱟᱱ ᱛᱟᱠᱚ, ᱱᱚᱰᱮ ᱠᱚ ᱩᱫᱩᱜ ᱥᱚᱫᱚᱨᱮᱫ ᱛᱟᱦᱮᱱᱟ᱾ ᱟᱨ ᱩᱱ ᱥᱚᱢᱚᱭ ᱠᱷᱚᱱ ᱦᱚᱸ ᱥᱟᱥᱚᱱ ᱯᱨᱚᱥᱟᱥᱚᱱ ᱱᱚᱣᱟ ᱟᱥᱯᱟᱥ ᱨᱮᱱ ᱛᱤᱱᱟᱹᱜ ᱠᱚᱞᱮᱡᱽ ᱨᱮᱱ ᱠᱩᱲᱤ ᱠᱚᱲᱟ ᱠᱚ ᱥᱮ ᱥᱠᱩᱞ ᱨᱮᱱ ᱜᱤᱫᱽᱨᱟᱹ ᱠᱚ, ᱱᱩᱠᱩ ᱱᱚᱰᱮ ᱟᱠᱚᱣᱟᱜ ᱮᱱᱮᱡ, ᱟᱠᱚᱣᱟᱜ ᱥᱮᱨᱮᱧ, ᱟᱠᱚᱣᱟᱜ ᱨᱟᱹᱥᱠᱟᱹ ᱜᱚᱴᱟ ᱧᱤᱫᱟᱹ ᱡᱟᱜᱟᱣ ᱫᱚᱦᱚᱭ ᱞᱟᱹᱜᱤᱫ ᱟᱨ ᱨᱟᱹᱥᱠᱟᱹᱜ ᱞᱟᱹᱜᱤᱫ ᱱᱚᱰᱮ ᱢᱤᱫᱴᱮᱱ ᱳᱯᱮᱱ ᱥᱴᱮᱡᱽ ᱦᱩᱭᱩᱜᱼᱟ, ᱦᱩᱭᱩᱜ ᱠᱟᱱ ᱛᱟᱦᱮᱱᱟ᱾ ᱟᱫᱚ ᱯᱟᱹᱦᱤᱞ ᱫᱚ ᱢᱤᱫᱴᱮᱱ ᱪᱟᱫᱽᱨᱟ ᱞᱮᱠᱟ ᱥᱮ ᱵᱩᱥᱩᱵ ᱞᱮᱠᱟ ᱚᱲᱟᱜ ᱤᱧ ᱫᱤᱥᱟᱹᱭᱟ᱾ ᱱᱤᱛ ᱫᱚ ᱚᱱᱟ ᱠᱚᱫᱚ ᱨᱟᱹᱯᱩᱫ ᱠᱟᱛᱮ ᱥᱚᱨᱠᱟᱨ ᱯᱷᱤᱨ ᱛᱮ ᱢᱤᱫᱴᱮᱱ ᱢᱚᱡᱽ ᱨᱩᱯ ᱛᱮ, ᱱᱟᱣᱟ ᱨᱩᱯ ᱛᱮ ᱱᱚᱜᱼᱚᱭ ᱵᱮᱱᱟᱣ ᱨᱮᱱᱟᱜ ᱪᱮᱥᱴᱟᱭᱮᱫᱟ, ᱡᱮᱢᱚᱱ ᱢᱚᱡᱽ, ᱱᱟᱯᱟᱭ ᱟᱨ ᱢᱚᱡᱽ ᱧᱮᱞᱚᱜ᱾ ᱦᱤᱡᱽᱞᱟᱹ ᱢᱮᱞᱟ ᱫᱷᱟᱨᱮ ᱨᱮ ᱡᱟᱦᱟᱸ ᱜᱟᱰᱟ ᱟᱨ ᱵᱩᱨᱩ ᱨᱮᱱᱟᱜ ᱤᱧ ᱩᱞᱞᱮᱠᱷ ᱠᱮᱫ ᱛᱟᱵᱚᱱ, ᱚᱱᱟ ᱫᱚ ᱠᱟᱱᱟ ᱱᱚᱜᱼᱚᱭ ᱢᱚᱭᱩᱨᱟᱠᱪᱷᱤ ᱜᱟᱰᱟ᱾ ᱱᱚᱜᱼᱚᱭ ᱧᱮᱞ ᱛᱟᱵᱚᱱ ᱯᱮ, ᱱᱚᱣᱟ ᱫᱷᱟᱨᱮ ᱨᱮ ᱩᱱ ᱥᱚᱢᱚᱭ ᱡᱚᱠᱷᱚᱱ ᱫᱟᱜ ᱫᱤᱱ ᱱᱚᱣᱟ ᱟᱹᱰᱤ ᱯᱮᱨᱮᱡ ᱟᱹᱛᱩᱜᱼᱟ, ᱟᱨ ᱡᱚᱠᱷᱚᱱ ᱱᱚᱣᱟ ᱢᱮᱞᱟ ᱦᱩᱭᱩᱜᱼᱟ ᱩᱱ ᱥᱚᱢᱚᱭ ᱦᱚᱸ ᱟᱹᱰᱤ ᱫᱟᱜ ᱱᱚᱣᱟ ᱨᱮ ᱢᱚᱡᱽ ᱜᱮ ᱛᱟᱦᱮᱱᱟ᱾ ᱱᱤᱛ ᱫᱚ ᱫᱟᱜ ᱵᱟᱝᱛᱮ ᱛᱷᱚᱲᱟ ᱡᱩᱫᱟᱹ ᱢᱟᱪᱷᱟ ᱧᱮᱞᱚᱜ ᱠᱟᱱᱟ᱾ ᱟᱨ ᱡᱟᱦᱟᱸ ᱵᱩᱨᱩ ᱨᱮᱱᱟᱜ ᱤᱧ ᱢᱮᱱᱮᱫ ᱠᱟᱱ ᱦᱤᱡᱽᱞᱟᱹ ᱵᱩᱨᱩ, ᱢᱤᱫᱴᱮᱱ ᱰᱩᱝᱨᱤ ᱢᱮᱱᱟᱜᱼᱟ ᱠᱟᱹᱴᱤᱡ ᱯᱟᱨᱟ, ᱚᱱᱟ ᱫᱚ ᱱᱚᱛᱮ ᱠᱷᱚᱱ ᱟᱹᱰᱤ ᱢᱚᱡᱽ ᱫᱨᱤᱥᱥᱚ ᱧᱮᱞᱚᱜᱼᱟ, ᱚᱱᱟ ᱨᱮᱱᱟᱜ ᱵᱚᱱ ᱧᱮᱞ ᱠᱟᱜ ᱜᱮ᱾ ᱟᱨ ᱱᱚᱣᱟ ᱵᱩᱨᱩ ᱫᱷᱟᱥᱱᱟ ᱟᱨ ᱱᱚᱣᱟ ᱜᱟᱰᱟ ᱫᱷᱟᱨᱮ ᱨᱮ ᱱᱚᱜᱼᱚ ᱱᱚᱣᱟ ᱡᱟᱭᱜᱟ, ᱡᱟᱦᱟᱸ ᱮᱠᱫᱚᱢ ᱟᱹᱰᱤ ᱱᱟᱭ ᱱᱟᱯᱟᱭ, ᱦᱟᱹᱨᱭᱟᱹᱲ ᱡᱤᱭᱟᱹᱲ ᱟᱨ ᱢᱤᱫᱴᱮᱱ ᱥᱟᱢᱴᱟᱞ ᱡᱟᱭᱜᱟ ᱠᱟᱱᱟ᱾ ᱱᱚᱣᱟ ᱡᱟᱭᱜᱟ ᱨᱮᱜᱮ ᱱᱚᱣᱟ ᱢᱮᱞᱟ ᱟᱵᱚᱣᱟᱜ 1890 ᱤᱥᱣᱤ ᱠᱷᱚᱱ, ᱢᱟᱱᱮ ᱤᱝᱨᱮᱡᱽ ᱡᱟᱢᱟᱱᱟ ᱠᱷᱚᱱ ᱱᱚᱜᱼᱚᱭ 2022 ᱦᱟᱹᱵᱤᱡ ᱦᱩᱭᱩᱜ ᱛᱮᱜᱮ ᱢᱮᱱᱟᱜᱼᱟ ᱟᱨ ᱦᱩᱭᱩᱜ ᱛᱮᱜᱮ ᱪᱟᱞᱟᱜ ᱠᱟᱱᱟ ᱟᱨ ᱪᱟᱞᱟᱜᱼᱟ᱾ ᱟᱨ ᱟᱭᱢᱟ ᱠᱤᱪᱷᱩ ᱟᱭᱟᱜ ᱠᱟᱹᱦᱱᱤ, ᱟᱭᱟᱜ ᱤᱛᱤᱦᱟᱥ ᱱᱚᱣᱟ ᱡᱟᱭᱜᱟ ᱨᱮ ᱞᱟᱹᱭ ᱥᱚᱫᱚᱨ ᱮᱫᱟ ᱟᱵᱚ ᱦᱚᱲ ᱦᱚᱯᱚᱱ ᱞᱮᱠᱟᱛᱮ᱾ ᱡᱚᱦᱟᱨ ᱜᱮ᱾